ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱢᱤᱫᱴᱟᱝ ᱩᱪᱷᱟᱹᱱ᱾ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱵᱨᱚᱰᱠᱟᱥᱴ ᱮᱥᱤᱥᱴᱮᱱᱴ ᱞᱮᱠᱟᱛᱮ ᱠᱟᱹᱢᱤ ᱞᱟᱹᱜᱤᱫ ᱢᱤᱫ ᱯᱮᱱᱮᱞ ᱛᱮᱭᱟᱨ ᱞᱟᱹᱜᱤᱫ ᱜᱚᱴᱟ ᱟᱠᱟᱱᱟ᱾ ᱱᱚᱣᱟ ᱞᱟᱹᱜᱤᱫ ᱫᱚ ᱵᱨᱤᱦᱚᱛᱛᱚᱨ ᱠᱳᱞᱠᱟᱛᱟ ᱨᱮ ᱜᱤᱨᱟᱹᱵᱟᱹᱥᱤᱭᱟᱱ ᱨᱟᱹᱥᱤᱭᱟᱹ ᱠᱚᱜᱮ ᱠᱚ ᱫᱚᱨᱠᱷᱟᱥᱛᱚ ᱫᱟᱲᱮᱭᱟᱜᱼᱟ᱾ ᱥᱮᱪᱮᱫ ᱫᱟᱲᱮ ᱞᱮᱠᱟᱛᱮ ᱨᱟᱹᱥᱤᱭᱟᱹ ᱫᱚ ᱦᱮᱸ ᱥᱟᱹᱨᱤᱭᱟᱱ ᱡᱮᱜᱮᱛ ᱵᱤᱨᱫᱟᱹᱜᱟᱲ ᱠᱷᱚᱱ ᱜᱨᱮᱡᱩᱭᱮᱴ ᱦᱩᱭ ᱞᱮᱠ ᱠᱟᱱᱟ᱾ ᱛᱚᱵᱮ ᱡᱟᱦᱟᱸᱭ ᱠᱚᱣᱟᱜ ᱡᱟᱨᱱᱟᱞᱤᱡᱚᱢ ᱟᱨ ᱢᱟᱥ ᱠᱚᱢᱤᱭᱩᱱᱤᱠᱮᱥᱚᱱ ᱨᱮ ᱰᱤᱜᱽᱨᱤ ᱵᱟᱝᱠᱷᱟᱱ ᱰᱤᱯᱞᱳᱢᱟ ᱛᱟᱦᱮᱸ ᱞᱮᱱᱠᱷᱟᱱ ᱩᱱᱠᱩ ᱫᱚ ᱯᱨᱮᱯᱷᱟᱨᱮᱱᱥ ᱠᱚ ᱧᱟᱢᱟ᱾ ᱩᱢᱮᱨ ᱫᱚ 2022 ᱥᱟᱞ ᱨᱮᱭᱟᱜ 31ᱥᱮ ᱡᱟᱱᱩᱣᱟᱨᱤ ᱢᱩᱫᱽᱨᱮ 50 ᱵᱚᱪᱷᱚᱨ ᱠᱷᱚᱱ ᱠᱚᱢ ᱦᱩᱭ ᱞᱮᱠ ᱠᱟᱱᱟ᱾ ᱚᱱᱟ ᱥᱟᱶᱛᱮ ᱦᱤᱱᱫᱤ, ᱤᱝᱨᱮᱡᱤ, ᱵᱟᱝᱞᱟ ᱠᱷᱚᱱ ᱥᱟᱱᱛᱟᱲᱤ ᱛᱮ ᱟᱨ ᱥᱟᱱᱛᱟᱲᱤ ᱠᱷᱚᱱ ᱦᱤᱱᱫᱤ, ᱤᱝᱨᱮᱡᱤ, ᱵᱟᱝᱞᱟ ᱛᱮ ᱛᱚᱨᱡᱚᱢᱟ ᱫᱟᱲᱮ ᱦᱩᱭ ᱞᱮᱠ ᱠᱟᱱᱟ᱾ ᱥᱟᱱᱛᱟᱲᱤ ᱯᱟᱹᱨᱥᱤ ᱵᱟᱝᱞᱟ ᱥᱠᱨᱤᱯᱴ ᱛᱮ ᱯᱟᱲᱦᱟᱣ ᱟᱨ ᱚᱞ ᱫᱟᱲᱮ ᱥᱟᱶᱛᱮ ᱴᱟᱭᱤᱯ ᱫᱟᱲᱮ ᱦᱚᱸ ᱛᱟᱦᱮᱸᱱ ᱞᱮᱠ ᱠᱟᱱᱟ᱾ ᱠᱚᱢᱯᱤᱭᱩᱴᱟᱨ ᱛᱮ ᱠᱟᱹᱢᱤ ᱫᱟᱲᱮ ᱦᱚᱸ ᱡᱟᱹᱨᱩᱲ ᱠᱟᱱᱟ᱾ ᱡᱮᱜᱮᱛ ᱨᱮᱭᱟᱜ, ᱫᱤᱥᱚᱢ ᱨᱮᱭᱟᱜ ᱦᱩᱵᱤᱜᱚᱛ ᱵᱟᱵᱚᱛ ᱵᱟᱰᱟᱭ ᱥᱟᱶᱛᱮ ᱥᱟᱱᱛᱟᱲᱤ ᱥᱟᱶᱦᱮᱫ, ᱞᱟᱠᱪᱟᱨ, ᱟᱹᱨᱤᱪᱟᱹᱞᱤ ᱵᱟᱵᱚᱛ ᱜᱮᱭᱟᱱ ᱛᱟᱦᱮᱸᱱ ᱮᱠᱟᱞ ᱡᱟᱹᱨᱩᱲ ᱠᱟᱱᱟ᱾ ᱟᱹᱨᱡᱤ ᱥᱟᱠᱟᱢ ᱨᱮ ᱟᱯᱮᱭᱟᱜ ᱵᱟᱭᱳᱰᱟᱴᱟ ᱢᱮᱱᱮᱠ ᱧᱩᱛᱩᱢ, ᱜᱟᱨᱡᱮᱱ ᱧᱩᱛᱩᱢ, ᱴᱷᱤᱠᱟᱹᱱᱟ, ᱡᱟᱱᱟᱢ ᱢᱟᱹᱦᱤᱛ, ᱩᱢᱮᱨ, ᱥᱮᱪᱮᱫ ᱫᱟᱲᱮ, ᱢᱳᱵᱟᱭᱤᱞ ᱱᱟᱢᱵᱟᱨ ᱟᱨ ᱤᱢᱮᱞ ᱟᱭᱰᱤ ᱮᱢ ᱦᱩᱭᱩᱜᱼᱟ᱾ ᱫᱚᱨᱠᱷᱟᱥᱛᱚ ᱥᱮ ᱟᱹᱨᱡᱤ ᱥᱟᱠᱟᱢ ᱫᱚ ᱥᱴᱮᱥᱚᱱ ᱰᱟᱭᱨᱮᱠᱴᱚᱨ, ᱟᱠᱟᱥᱵᱟᱱᱤ ᱠᱳᱞᱠᱟᱛᱟ ᱧᱩᱛᱩᱢ ᱛᱮ ᱥᱟᱱᱛᱟᱲᱤ ᱟᱠᱷᱲᱟ ᱨᱮᱱᱟᱜ ᱤᱢᱮᱞ ᱟᱭᱰᱤ ᱛᱟᱞᱟ ᱛᱮᱜᱮ ᱯᱷᱮᱵᱽᱨᱩᱣᱟᱨᱤ ᱪᱟᱸᱫᱚ ᱨᱮᱭᱟᱜ 7 ᱢᱟᱹᱦᱤᱛ ᱢᱩᱫᱽᱨᱮ ᱟᱹᱨᱡᱤ ᱥᱟᱠᱟᱢ ᱠᱳᱞ ᱨᱮᱭᱟᱜ ᱢᱩᱪᱟᱹᱫ ᱢᱟᱹᱦᱤᱛ ᱛᱟᱦᱮᱸ ᱠᱟᱱᱟ᱾ ᱚᱱᱟ ᱵᱟᱹᱲᱛᱤ ᱠᱟᱛᱮᱫ 9 ᱢᱟᱹᱦᱤᱛ ᱢᱩᱫᱽᱨᱮ ᱟᱹᱨᱡᱤ ᱥᱟᱠᱟᱢ ᱫᱚ ᱠᱳᱞ ᱦᱩᱭᱩᱜᱼᱟ᱾ ᱤᱢᱮᱞ ᱟᱭᱰᱤ ᱫᱚ ᱠᱟᱱᱟ airsanthaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ, airsanthaliprogramme, airsanthaliprogram@gmail.com᱾ Interview ᱨᱮᱱᱟᱜ ᱪᱤᱴᱷᱤ ᱠᱚᱦᱚᱸ ᱨᱟᱹᱥᱤᱭᱟᱹ ᱠᱚᱣᱟᱜ ᱤᱢᱮᱞ ᱟᱭᱰᱤ ᱛᱟᱞᱟ ᱛᱮᱜᱮ ᱠᱳᱞᱚᱜᱚᱜᱼᱟ᱾ ᱪᱤᱴᱷᱤ ᱫᱚ ᱰᱟᱠ ᱛᱟᱞᱟ ᱛᱮᱫᱚ ᱵᱟᱝ ᱠᱳᱞᱚᱜᱚᱜᱼᱟ᱾ ᱵᱟᱰᱟᱭ ᱫᱚᱦᱚ ᱞᱮᱠ ᱠᱟᱱᱟ, ᱵᱨᱚᱰᱠᱟᱥᱴ ᱮᱥᱤᱥᱴᱮᱱᱴ ᱞᱟᱹᱜᱤᱫ ᱡᱟᱦᱟᱸᱭ ᱨᱟᱹᱥᱤᱭᱟᱹ ᱠᱚ ᱯᱮᱱᱮᱞ ᱨᱮᱠᱚ ᱥᱮᱞᱮᱫᱚᱜᱼᱟ, ᱩᱱᱠᱩ ᱫᱚ ᱮᱥᱟᱭᱤᱱᱢᱮᱱᱴ ᱵᱮᱥᱤᱥ ᱛᱮ ᱟᱠᱷᱲᱟ ᱨᱮᱭᱟᱜ ᱞᱟᱹᱠᱛᱤ ᱞᱮᱠᱟᱛᱮ ᱪᱟᱸᱫᱚ ᱨᱮ ᱵᱟᱹᱲᱛᱤ ᱠᱟᱛᱮ 6 ᱢᱟᱦᱟ ᱰᱤᱭᱩᱴᱤ ᱥᱮ ᱠᱟᱹᱢᱤ ᱠᱚ ᱧᱟᱢ ᱫᱟᱲᱮᱭᱟᱜᱼᱟ᱾ ᱱᱚᱣᱟ ᱯᱮᱱᱮᱞ ᱠᱷᱚᱱ ᱨᱟᱹᱥᱤᱭᱟᱹ ᱠᱚᱫᱚ ᱥᱛᱷᱟᱭᱤ ᱠᱟᱹᱢᱤᱭᱟᱹ ᱞᱮᱠᱟᱛᱮ ᱫᱚ ᱵᱟᱝ ᱠᱚ ᱫᱟᱹᱵᱤ ᱫᱟᱲᱮᱭᱟᱜᱼᱟ᱾ ᱫᱤᱥᱟᱹ ᱫᱚᱦᱚᱭ ᱢᱟᱵᱚᱱ, ᱫᱚᱨᱠᱷᱟᱥᱛᱚ ᱥᱮ ᱟᱨᱡᱤ ᱥᱟᱠᱟᱢ ᱫᱚ ᱥᱟᱱᱛᱟᱲᱤ ᱟᱠᱷᱲᱟ ᱨᱮᱱᱟᱜ ᱤᱢᱮᱞ ᱟᱭᱰᱤ ᱛᱟᱞᱟ ᱛᱮᱜᱮ ᱯᱷᱮᱵᱽᱨᱩᱣᱟᱨᱤ ᱪᱟᱸᱫᱚ ᱨᱮᱱᱟᱜ 9 ᱢᱟᱹᱦᱤᱛ ᱢᱩᱫᱽᱨᱮ ᱟᱨᱡᱤ ᱥᱟᱠᱟᱢ ᱫᱚ ᱠᱳᱞ ᱦᱩᱭᱩᱜᱼᱟ᱾ ᱤᱢᱮᱞ ᱟᱭᱰᱤ ᱫᱚ ᱟᱨ ᱢᱤᱫ ᱫᱷᱟᱣ ᱞᱟᱹᱭᱚᱜᱚᱜ ᱠᱟᱱᱟ, airsanthaliprogram@gmail.com, airsanthaliprogramme, ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ ᱩᱪᱷᱟᱹᱱ ᱢᱩᱪᱟᱹᱫ ᱮᱱᱟ᱾ ᱠᱳᱨᱳᱱᱟ ᱢᱚᱦᱟᱢᱟᱨᱤ ᱨᱮ ᱫᱩᱱᱤᱭᱟᱹ ᱨᱮᱱ ᱱᱮ ᱦᱚᱲ ᱠᱚ ᱛᱤᱱᱨᱮ ᱚᱲᱟᱜ ᱨᱮᱠᱚ ᱥᱤᱧ ᱯᱚᱴᱚᱢ ᱞᱮᱱᱟ, ᱩᱱ ᱟᱵᱚᱨᱮᱱ ᱠᱳᱨᱳᱱᱟ ᱡᱳᱫᱷᱟ ᱠᱚ ᱟᱠᱚᱣᱟᱜ ᱡᱤᱣᱤ ᱪᱩᱯᱩᱫ ᱠᱟᱛᱮ ᱫᱤᱥᱚᱢ ᱦᱚᱲ ᱠᱚᱣᱟᱜ ᱥᱮᱵᱟ ᱨᱮᱠᱚ ᱪᱷᱩᱴᱟᱹᱣ ᱞᱮᱱᱟ᱾ ᱢᱚᱦᱟᱢᱟᱨᱤ ᱚᱠᱛᱮ ᱩᱱᱠᱩᱣᱟᱜ ᱟᱞᱟᱭ ᱟᱨ ᱥᱚᱯᱨᱚᱫ ᱫᱚ ᱵᱟᱝ ᱵᱮᱨᱛᱷᱟᱜᱼᱟ᱾ ᱱᱤᱛ ᱵᱷᱟᱨᱚᱛ ᱨᱮ ᱠᱳᱨᱳᱱᱟ ᱥᱟᱶ ᱢᱚᱠᱟᱵᱮᱞᱟᱭ ᱞᱟᱹᱜᱤᱫ ᱛᱮ ᱵᱟᱨᱭᱟ ᱵᱷᱮᱠᱥᱤᱱ ᱵᱮᱱᱟᱣ ᱟᱠᱟᱱᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱟᱹᱭᱩᱨ ᱛᱮ ᱯᱩᱨᱟᱹ ᱫᱤᱥᱚᱢ ᱥᱟᱶᱛᱮ ᱯᱚᱱᱚᱛ ᱠᱚ ᱱᱤᱭᱟᱹ ᱟᱡᱟᱨ ᱠᱷᱚᱱ ᱫᱚᱜᱚᱜ ᱞᱟᱹᱜᱤᱫ ᱛᱮ ᱟᱯᱲᱮ ᱛᱮ ᱛᱤᱸᱜᱩ ᱠᱮᱴᱮᱡᱚᱜ ᱨᱮᱱᱟᱜ ᱠᱚ ᱨᱤᱠᱟᱹ ᱟᱠᱟᱫᱟ᱾ ᱥᱟᱱᱟᱢ ᱠᱚ ᱠᱳᱨᱳᱱᱟ ᱠᱷᱚᱱ ᱫᱚᱜᱚᱜ ᱞᱟᱹᱜᱤᱫ ᱛᱮ ᱴᱤᱠᱟᱹ ᱦᱟᱛᱟᱣ ᱢᱟ᱾ ᱞᱟᱹᱠᱛᱤ ᱨᱮᱫᱚ ᱥᱩᱨ ᱨᱮᱱᱟᱜ ᱛᱤᱠᱤᱪᱷᱟ ᱛᱟᱞᱢᱟ ᱠᱚᱨᱮ ᱠᱷᱚᱡᱽ ᱛᱚᱞᱟᱥ ᱢᱟ᱾ ᱴᱤᱠᱟᱹ ᱫᱚ ᱠᱳᱨᱳᱱᱟ ᱵᱤᱨᱩᱫᱷ ᱞᱟᱹᱲᱦᱟᱹᱭ ᱨᱮᱱᱟᱜ ᱦᱟᱹᱛᱭᱟᱹᱨ ᱠᱟᱱᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱨᱚᱛᱷᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱨᱚᱵᱤᱱᱫᱨᱚᱱᱟᱛᱷ ᱦᱟᱸᱥᱫᱟ᱾ ᱤᱱᱟᱹ ᱵᱮᱜᱚᱨ ᱟᱸᱡᱚᱢᱚᱜᱼᱟ ᱰᱤᱡᱤᱴᱟᱞ ᱵᱷᱤᱞᱮᱡᱽ ᱵᱟᱵᱚᱫ ᱛᱮ ᱛᱷᱩᱛᱤ, ᱛᱷᱩᱛᱤᱭᱟᱭ ᱵᱤᱡᱚᱭ ᱠᱩᱢᱟᱨ ᱢᱟᱹᱡᱷᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱽᱨᱚᱢ᱾ ᱧᱩᱛᱩᱢᱟᱱ ᱥᱮᱨᱮᱧ ᱠᱟᱹᱨᱤᱜᱚᱞ ᱜᱩᱨ ᱟᱠᱟᱱᱮ ᱞᱚᱛᱟ ᱢᱚᱝᱜᱮᱥᱠᱟᱨ ᱫᱤᱱᱤᱥᱟᱹ ᱨᱮ ᱢᱟᱱᱚᱛ ᱥᱚᱫᱚᱨᱟᱭ ᱛᱟᱭᱚᱢ ᱯᱚᱱᱚᱛ ᱥᱚᱵᱷᱟ ᱨᱮᱭᱟᱜ ᱫᱩᱯᱲᱩᱵ ᱫᱚ ᱛᱮᱦᱮᱧ 1 ᱴᱟᱲᱟᱝ ᱞᱟᱹᱜᱤᱫ ᱢᱩᱞᱛᱩᱵᱤ ᱫᱚᱦᱚ ᱞᱮᱱᱟ᱾ 10 ᱵᱟᱡᱮ ᱥᱟᱣᱦᱟ ᱮᱦᱚᱵ ᱮᱱ ᱨᱮ ᱥᱚᱦᱮᱫ ᱠᱚᱫᱚ ᱵᱷᱟᱨᱚᱛ ᱨᱚᱛᱱᱚ ᱨᱟᱹᱲ ᱥᱚᱢᱨᱟᱜᱽᱜᱤ ᱨᱮ ᱢᱟᱱᱚᱛ ᱠᱚ ᱥᱚᱫᱚᱨ ᱟᱫᱮᱭᱟ᱾ ᱪᱮᱭᱟᱨᱢᱮᱱ ᱢᱟᱱᱚᱛᱟᱱ ᱮᱢ ᱵᱷᱮᱝᱠᱟᱭᱟ ᱱᱟᱭᱰᱩ ᱫᱚ ᱫᱩᱠ ᱵᱟᱨᱛᱮ ᱨᱮᱭ ᱢᱮᱱ ᱠᱮᱫᱟ, ᱫᱤᱥᱚᱢ ᱫᱚ ᱢᱤᱫ ᱧᱩᱛᱩᱢᱟᱱ ᱥᱮᱨᱮᱧ ᱠᱟᱹᱨᱤᱜᱚᱞᱮ ᱟᱫ ᱠᱮᱫᱮᱭᱟ᱾ ᱩᱱᱤᱭᱟᱜ ᱜᱩᱨᱩᱜ ᱨᱮ ᱥᱮᱨᱮᱧ ᱫᱩᱱᱤᱭᱟᱹ ᱨᱮ ᱟᱹᱰᱤ ᱜᱮ ᱢᱟᱨᱟᱝ ᱠᱷᱚᱛᱤ ᱦᱩᱭᱮᱱᱟ᱾ ᱚᱱᱟ ᱫᱚ ᱵᱮᱯᱩᱨᱩᱱ ᱜᱮ ᱛᱟᱦᱮᱱᱟ᱾ ᱞᱳᱠᱥᱚᱵᱷᱟ ᱨᱮᱦᱚᱸ ᱛᱟᱨᱟᱥᱤᱧ 4 ᱵᱟᱡᱮ ᱫᱩᱯᱲᱩᱵ ᱮᱦᱚᱵ ᱮᱱ ᱨᱮ ᱥᱯᱤᱠᱟᱨ ᱢᱟᱱᱚᱛᱟᱱ ᱳᱢ ᱵᱤᱨᱞᱟ ᱫᱚ ᱞᱚᱛᱟ ᱢᱚᱝᱜᱮᱥᱠᱟᱨᱟᱜ ᱫᱤᱱᱤᱥᱟᱹ ᱨᱮ ᱢᱟᱱᱚᱛ ᱥᱚᱫᱚᱨ ᱛᱟᱭᱚᱢ 1 ᱜᱷᱟᱱᱴᱟ ᱞᱟᱹᱜᱤᱫ ᱥᱟᱵᱷᱟᱭ ᱛᱷᱩᱠᱩᱢ ᱫᱚᱦᱚ ᱠᱟᱫᱟ᱾ ᱢᱮᱱ ᱛᱚᱨᱟ ᱜᱟᱱᱚᱜᱼᱟ, ᱢᱩᱢᱵᱟᱭ ᱨᱮᱭᱟᱜ ᱵᱨᱤᱪ ᱠᱮᱱᱰᱤ ᱦᱟᱥᱯᱟᱛᱟᱞ ᱨᱮ ᱦᱚᱞᱟᱱᱚᱜ ᱞᱚᱛᱟ ᱢᱚᱝᱜᱮᱥᱠᱟᱨ ᱫᱚᱭ ᱦᱟᱱᱟᱯᱩᱨᱤᱭᱮᱱᱟ᱾ ᱩᱢᱮᱨ ᱦᱩᱭ ᱞᱮᱱ ᱛᱟᱭᱟ 92 ᱥᱮᱨᱢᱟ᱾ ᱠᱳᱵᱷᱤᱰ ᱛᱮ ᱡᱟᱹᱵᱩᱱ ᱞᱮᱱ ᱛᱟᱭᱚᱢ ᱪᱟᱞᱟᱣᱮᱱ ᱪᱟᱸᱫᱚ ᱨᱮᱭᱟᱜ ᱮᱛᱚᱦᱚᱵ ᱥᱮᱡ ᱦᱟᱥᱯᱟᱛᱟᱞ ᱨᱮᱭ ᱵᱷᱚᱨᱛᱤ ᱞᱮᱱ ᱛᱟᱦᱮᱱᱟ᱾ ᱞᱚᱛᱟ ᱢᱚᱝᱜᱮᱥᱠᱟᱨ ᱮ ᱦᱟᱱᱟᱯᱩᱨᱤᱭᱮᱱ ᱨᱮ ᱫᱤᱥᱚᱢ ᱨᱮᱭᱟᱜ ᱥᱮᱨᱮᱧ ᱢᱚᱦᱚᱞ ᱨᱮ ᱫᱩᱠ ᱩᱢᱩᱞ ᱯᱟᱲᱟᱣ ᱟᱠᱟᱱᱟ᱾ ᱛᱮᱦᱮᱧ ᱦᱚᱸ ᱨᱟᱥᱴᱨᱤᱭᱚ ᱫᱩᱠ ᱠᱚ ᱢᱟᱱᱟᱣᱮᱫ ᱠᱟᱱᱟ᱾ ᱦᱚᱞᱟᱱᱚᱜ ᱥᱤᱸᱜᱟᱹᱲ ᱢᱩᱢᱵᱟᱭ ᱨᱮᱭᱟᱜ ᱥᱤᱵᱟᱡᱤ ᱯᱟᱨᱠ ᱨᱮ ᱯᱩᱨᱟᱹ ᱨᱟᱥᱴᱨᱤᱭᱚ ᱢᱟᱹᱨᱡᱟᱹᱫ ᱥᱟᱞᱟᱜ ᱨᱟᱹᱲ ᱥᱚᱢᱨᱟᱜᱽᱜᱤᱣᱟᱜ ᱯᱩᱨᱩᱪᱷᱩᱱ ᱠᱟᱹᱢᱤ ᱫᱚ ᱯᱩᱨᱟᱹᱣ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱢᱚᱦᱟᱨᱟᱥᱴᱨᱚ ᱨᱮᱱ ᱢᱩᱠᱷᱭᱟᱹ ᱢᱚᱱᱛᱨᱤ ᱢᱟᱱᱚᱛᱟᱱ ᱩᱫᱽᱫᱷᱚᱵ ᱴᱷᱟᱠᱨᱮ, ᱥᱟᱦᱨᱩᱠᱷ ᱠᱷᱟᱱ, ᱡᱟᱵᱷᱮᱫ ᱟᱠᱛᱟᱨ, ᱥᱚᱪᱤᱱ ᱛᱮᱱᱰᱩᱞᱠᱟᱨ ᱥᱟᱞᱟᱜ ᱛᱮ ᱥᱚᱢᱟᱡᱽ ᱨᱮᱱ ᱧᱩᱛᱩᱢᱟᱱ ᱦᱚᱲ ᱠᱚ ᱢᱩᱪᱟᱹᱫ ᱢᱟᱱᱚᱛ ᱠᱚ ᱥᱚᱫᱚᱨ ᱟᱫᱮᱭᱟ᱾ ᱯᱚᱪᱷᱤᱢ ᱵᱟᱝᱞᱟ ᱨᱮᱱ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱨᱚᱵᱤᱱᱫᱨᱚ ᱥᱚᱫᱚᱱ ᱨᱮ ᱞᱚᱛᱟ ᱢᱚᱝᱜᱮᱥᱠᱟᱨᱟᱜ ᱪᱤᱛᱟᱹᱨ ᱨᱮ ᱢᱟᱞᱟᱫᱟᱱ ᱠᱟᱛᱮ ᱢᱟᱱᱚᱛ ᱮ ᱥᱚᱫᱚᱨ ᱟᱠᱟᱫᱟ᱾ ᱥᱚᱢᱟᱡᱽᱵᱟᱫᱤ ᱯᱟᱨᱴᱤᱣᱟᱜ ᱥᱟᱯᱚᱴ ᱨᱮ ᱩᱛᱛᱚᱨ ᱯᱨᱚᱫᱮᱥ ᱛᱮ ᱵᱷᱳᱴ ᱯᱨᱚᱪᱟᱨ ᱢᱚᱦᱰᱟᱜ ᱢᱟᱲᱟᱝ ᱨᱮ ᱩᱱᱤ ᱫᱚ ᱨᱚᱵᱤᱱᱫᱨᱚ ᱥᱚᱫᱚᱱ ᱛᱮᱭ ᱥᱮᱱ ᱞᱮᱱᱟ᱾ ᱯᱚᱱᱚᱛ ᱥᱚᱨᱠᱟᱨ ᱥᱮᱡ ᱠᱷᱚᱱ ᱥᱟᱯᱲᱟᱣ ᱞᱮᱱ ᱱᱚᱣᱟ ᱢᱟᱱᱚᱛ ᱥᱚᱫᱚᱨ ᱟᱠᱷᱲᱟ ᱨᱮ ᱢᱩᱠᱷᱭᱟᱹ ᱢᱚᱱᱛᱨᱤ ᱪᱷᱟᱰᱟ ᱦᱚᱸ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱚᱨᱩᱯ ᱨᱟᱭ, ᱢᱟᱱᱚᱛᱤᱭᱟᱹ ᱥᱚᱥᱤ ᱯᱟᱡᱟ, ᱢᱟᱱᱚᱛᱟᱱ ᱢᱚᱫᱚᱱ ᱢᱤᱛᱨᱚ ᱮᱢᱟᱱ ᱧᱩᱛᱩᱢᱟᱱ ᱦᱚᱲ ᱠᱚ᱾ ᱯᱚᱱᱚᱛ ᱥᱚᱵᱷᱟ ᱨᱮ ᱛᱮᱦᱮᱧ ᱨᱟᱥᱴᱨᱚᱯᱚᱛᱤ ᱢᱟᱱᱚᱛᱟᱱ ᱨᱟᱢᱱᱟᱛᱷ ᱠᱳᱵᱤᱱᱫ ᱟᱜ ᱟᱛᱟᱝ ᱫᱟᱨᱟᱢ ᱵᱷᱟᱥᱚᱱ ᱪᱮᱛᱟᱱ ᱨᱮ ᱥᱟᱨᱦᱟᱣ ᱥᱚᱫᱚᱨ ᱯᱨᱚᱥᱛᱟᱵ ᱨᱮ ᱜᱟᱞᱢᱟᱨᱟᱣ ᱦᱩᱭᱟ᱾ ᱵᱤᱡᱮᱯᱤ ᱨᱮᱱ ᱢᱟᱱᱚᱛᱤᱭᱟᱹ ᱥᱤᱢᱟ ᱫᱤᱵᱮᱫᱤᱭ ᱢᱮᱱ ᱠᱮᱫᱟ ᱡᱮ ᱠᱚᱨᱳᱱᱟ ᱚᱛᱤᱢᱟᱨᱤ ᱡᱟᱸᱜᱮ ᱫᱟᱨᱟᱢ ᱨᱮ ᱱᱟᱜᱟᱨᱤᱭᱟᱹ ᱠᱚ ᱠᱟᱨᱳᱲ ᱵᱷᱮᱠᱥᱤᱱ ᱮᱢ ᱠᱟᱛᱮ ᱵᱷᱟᱨᱚᱛ ᱫᱚ ᱱᱟᱜᱟᱢ ᱮ ᱵᱮᱱᱟᱣ ᱟᱠᱟᱫᱟ᱾ 80 ᱠᱟᱨᱳᱲ ᱫᱤᱥᱚᱢ ᱦᱚᱲ ᱢᱟᱨᱟᱝ ᱢᱚᱱᱛᱨᱤ ᱜᱚᱨᱤᱵ ᱠᱚᱞᱭᱟᱱ ᱚᱱᱱᱚ ᱡᱳᱡᱚᱱᱟ ᱟᱣᱛᱟ ᱨᱮ ᱵᱤᱱ ᱯᱚᱭᱥᱟ ᱛᱮ ᱡᱚᱢᱟᱜ ᱫᱟᱱᱟ ᱠᱚ ᱧᱟᱢ ᱟᱠᱟᱫᱟ᱾ ᱚᱱᱛᱮ ᱠᱚᱝᱜᱨᱮᱥ ᱮᱢᱯᱤ ᱢᱟᱱᱚᱛᱟᱱ ᱟᱱᱚᱱᱫᱚ ᱥᱚᱨᱢᱟ ᱫᱚ ᱥᱚᱝᱥᱚᱫ ᱨᱮᱭᱟᱜ ᱵᱟᱱᱟᱨ ᱥᱚᱵᱷᱟ ᱨᱮᱱ ᱥᱚᱦᱮᱫ ᱠᱚ ᱥᱟᱢᱟᱝ ᱨᱮ ᱨᱟᱥᱴᱨᱚᱯᱚᱛᱤᱭᱟᱜ ᱟᱛᱟᱝ ᱫᱟᱨᱟᱢ ᱵᱷᱟᱥᱚᱱ ᱫᱚ ᱟᱹᱰᱤ ᱜᱮ ᱵᱮᱼᱟᱥᱟᱱᱟᱜ ᱢᱮᱱᱛᱮᱭ ᱧᱩᱢ ᱟᱠᱟᱫᱟ᱾ ᱨᱮᱸᱜᱮᱡ ᱟᱨ ᱠᱤᱥᱟᱹᱬ ᱠᱚ ᱢᱩᱫᱽᱨᱮ ᱟᱭ ᱨᱮᱭᱟᱜ ᱯᱷᱟᱨᱟᱠ ᱟᱹᱰᱤ ᱵᱟᱹᱲᱛᱤ ᱟᱠᱟᱱᱟ ᱢᱮᱱᱛᱮ ᱢᱟᱱᱚᱛᱟᱱ ᱥᱚᱨᱢᱟ ᱫᱚᱭ ᱢᱮᱱ ᱠᱮᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱠᱮᱱᱫᱨᱚ ᱟᱨ ᱩᱛᱛᱚᱨ ᱯᱨᱚᱫᱮᱥ ᱵᱤᱡᱮᱯᱤ ᱥᱚᱨᱠᱟᱨ ᱫᱚ ᱪᱟᱹᱥᱤ ᱠᱚᱣᱟᱜ ᱦᱚᱠ, ᱢᱟᱹᱱ, ᱢᱟᱹᱨᱡᱟᱹᱛ ᱟᱨ ᱟᱹᱭᱫᱟᱹᱨ ᱨᱩᱣᱟᱹᱲ ᱟᱠᱚ ᱨᱮ ᱨᱤᱠᱤᱲ ᱢᱩᱨᱠᱷᱟᱹ ᱦᱮᱱᱟᱭᱟ᱾ ᱛᱮᱦᱮᱧ ᱩᱱᱤ ᱫᱚ ᱵᱷᱤᱰᱤᱭᱳ ᱠᱚᱱᱯᱷᱟᱨᱮᱱᱥ ᱛᱟᱞᱟᱛᱮ ᱩᱛᱛᱚᱨ ᱯᱨᱚᱫᱮᱥ ᱨᱮᱭᱟᱜ ᱵᱤᱡᱽᱱᱚᱨ, ᱢᱚᱨᱟᱫᱟᱵᱟᱫᱽ ᱟᱨ ᱟᱢᱨᱳᱦᱟᱱ ᱨᱮᱱ ᱫᱤᱥᱩᱣᱟᱹ ᱥᱟᱢᱟᱝ ᱨᱮ ᱵᱷᱟᱥᱚᱱ ᱮ ᱮᱢᱮᱫ ᱠᱟᱱ ᱛᱟᱦᱮᱱᱟ᱾ ᱩᱱᱤ ᱫᱚᱭ ᱢᱮᱱ ᱠᱮᱫᱟ ᱡᱮ ᱯᱟᱨᱚᱢᱮᱱ 5 ᱥᱮᱨᱢᱟ ᱨᱮ ᱟᱹᱠ ᱪᱟᱹᱥᱤ ᱠᱚ 1,50,000 ᱠᱟᱨᱳᱲ ᱴᱟᱠᱟᱭ ᱮᱢ ᱟᱠᱟᱣᱟᱫ ᱠᱚᱣᱟ᱾ ᱠᱚᱨᱳᱱᱟ ᱩᱱᱩᱪᱟᱹᱲ ᱠᱚᱢ ᱦᱮᱡ ᱟᱠᱟᱱ ᱨᱮ ᱥᱠᱩᱞ ᱨᱮ 8 ᱠᱞᱟᱥ ᱠᱷᱚᱱ 12 ᱠᱞᱟᱥ ᱦᱟᱹᱵᱤᱡ ᱛᱮ ᱯᱟᱹᱴᱷᱩᱣᱟᱹ ᱠᱚᱣᱟᱜ ᱚᱞᱚᱜ ᱯᱟᱲᱦᱟᱣ ᱮᱦᱚᱵ ᱟᱠᱟᱱ ᱨᱮᱦᱚᱸ ᱞᱟᱛᱟᱨ ᱠᱞᱟᱥ ᱨᱮᱱ ᱯᱟᱹᱴᱷᱩᱣᱟᱹ ᱠᱚ ᱞᱟᱹᱜᱤᱫ ᱱᱤᱛ ᱦᱚᱸ ᱥᱠᱩᱞ ᱫᱚ ᱵᱚᱱᱫᱚ ᱜᱮ ᱛᱟᱠᱚᱣᱟ᱾ ᱱᱚᱛᱮ ᱥᱠᱩᱞ ᱠᱚᱨᱮ ᱪᱮᱪᱮᱫ ᱢᱟᱦᱟᱥᱚᱭ ᱠᱚᱣᱟᱜ ᱞᱮᱠᱷᱟ ᱠᱚᱢ ᱪᱟᱞᱟᱜ ᱠᱟᱱᱟ ᱢᱮᱱᱛᱮ ᱵᱟᱰᱟᱭ ᱧᱟᱢ ᱟᱠᱟᱱᱟ᱾ ᱱᱚᱣᱟ ᱠᱷᱟᱹᱛᱤᱨ ᱯᱚᱱᱚᱛ ᱨᱮ ᱛᱮᱦᱮᱧ ᱠᱷᱚᱱ ᱟᱛᱳ ᱨᱮ ᱥᱠᱩᱞ ᱚᱲᱟᱜ ᱠᱟᱹᱢᱤ ᱦᱚᱨᱟ ᱮᱦᱚᱵ ᱟᱠᱟᱱᱟ᱾ ᱥᱚᱨᱠᱟᱨᱤ ᱟᱨ ᱥᱚᱨᱠᱟᱨ ᱦᱚᱛᱮᱛᱮ ᱜᱚᱲᱚ ᱠᱚ ᱧᱟᱢᱮᱫ ᱠᱟᱱ ᱥᱠᱩᱞ ᱨᱮᱱ ᱯᱟᱹᱴᱷᱩᱣᱟᱹ ᱠᱚᱜᱮ ᱟᱛᱳ ᱥᱠᱩᱞ ᱚᱲᱟᱜ ᱨᱮ ᱥᱩᱡᱳᱜᱽ ᱠᱚ ᱧᱟᱢᱟ᱾ ᱚᱱᱟ ᱥᱟᱶᱛᱮ ᱢᱤᱰ ᱰᱮ ᱢᱤᱞ ᱨᱮ ᱤᱥᱤᱱ ᱟᱨᱚ ᱟᱠᱟᱫ ᱢᱟᱸᱡᱟᱱ ᱦᱚᱸᱠᱚ ᱮᱢᱟᱣᱟᱠᱚᱣᱟ᱾ ᱯᱚᱪᱷᱤᱢ ᱵᱟᱝᱞᱟ ᱨᱮ ᱠᱨᱤᱥᱤ ᱨᱮᱭᱟᱜ ᱱᱟᱜᱟᱢ ᱟᱨ ᱱᱚᱣᱟ ᱯᱚᱱᱚᱛ ᱨᱮ ᱠᱨᱤᱥᱤ ᱨᱮᱭᱟᱜ ᱮᱱᱮᱢ ᱥᱟᱵ ᱥᱚᱫᱚᱨ ᱞᱟᱹᱜᱤᱫ ᱛᱮ ᱱᱚᱫᱤᱭᱟ ᱡᱤᱞᱟᱹ ᱨᱮᱭᱟᱜ ᱠᱚᱞᱞᱟᱱᱤ ᱨᱮ ᱢᱮᱱᱟᱜ ᱵᱤᱫᱷᱟᱱ ᱪᱚᱱᱫᱨᱚ ᱠᱨᱤᱥᱤ ᱵᱤᱥᱥᱚᱵᱤᱫᱽᱫᱟᱹᱜᱟᱲ ᱨᱮ ᱢᱤᱫᱴᱮᱱ ᱨᱟᱹᱠᱷᱤ ᱡᱚᱜᱟᱣ ᱚᱲᱟᱜ ᱠᱚ ᱵᱮᱱᱟᱣ ᱮᱫ ᱠᱟᱱᱟ᱾ ᱵᱷᱤᱥᱤ ᱢᱟᱱᱚᱛᱟᱱ ᱵᱤᱠᱟᱥ ᱪᱚᱱᱫᱨᱚ ᱥᱤᱝ ᱢᱚᱦᱟᱯᱟᱛᱨᱚᱭ ᱢᱮᱱ ᱟᱠᱟᱫᱟ ᱡᱮ ᱵᱤᱥᱥᱚᱵᱤᱫᱽᱫᱟᱹᱜᱟᱲ ᱨᱮ ᱟᱭᱢᱟ ᱞᱮᱠᱟᱱᱟᱜ ᱠᱷᱚᱸᱫᱽᱨᱚᱱ ᱢᱚᱰᱮᱞ ᱥᱟᱶᱛᱮ ᱱᱟᱜᱟᱢ ᱟᱱᱟᱜ ᱵᱤᱥᱚᱭ ᱠᱚ ᱚᱱᱟ ᱚᱲᱟᱜ ᱨᱮᱠᱚ ᱨᱟᱹᱠᱷᱤ ᱡᱚᱜᱟᱣᱟ᱾ ᱢᱟᱞᱫᱟ ᱨᱮ ᱦᱚᱞᱟᱱᱚᱜ ᱧᱤᱫᱟᱹ ᱜᱟᱹᱰᱤ ᱵᱮᱜᱷᱚᱴᱚᱱ ᱛᱮ ᱡᱩᱨᱤᱯᱟᱹᱨᱤ ᱥᱟᱶᱛᱮ ᱯᱩᱱ ᱦᱚᱲ ᱠᱚ ᱜᱚᱡ ᱟᱠᱟᱱᱟ᱾ ᱢᱟᱞᱫᱟ ᱱᱟᱞᱟᱜᱳᱞᱟ ᱯᱚᱱᱚᱛ ᱥᱚᱲᱚᱠ ᱨᱮ ᱢᱩᱪᱤᱭᱟᱹ ᱯᱚᱧᱪᱟᱭᱮᱛ ᱛᱟᱹᱨᱤ ᱨᱮ ᱢᱮᱱᱟᱜ ᱢᱚᱦᱟᱢᱟᱭᱟ ᱢᱚᱱᱫᱤᱨ ᱥᱩᱨ ᱨᱮ ᱢᱤᱫᱴᱮᱱ ᱜᱟᱹᱰᱤ ᱫᱚ ᱚᱲᱟᱜ ᱨᱮ ᱛᱟᱹᱯᱤᱧ ᱮᱱᱛᱮ ᱩᱞᱴᱟᱹᱣ ᱮᱱᱟ᱾ ᱜᱚᱡ ᱟᱠᱟᱱ ᱠᱚᱣᱟᱜ ᱚᱲᱟᱜ ᱫᱚ ᱢᱟᱞᱫᱟ ᱦᱟᱵᱤᱵᱽᱯᱩᱨ ᱵᱞᱚᱠ ᱨᱮ ᱢᱮᱱᱟᱜ ᱟᱭᱦᱳ ᱯᱚᱧᱪᱟᱭᱮᱛ ᱮᱞᱟᱠᱟ ᱨᱮᱱ ᱠᱟᱱᱟ ᱠᱚ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱨ ᱨᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ MDT ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠᱷ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱷᱮ ᱢᱤᱫ ᱰᱳᱡᱽ MDT ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱲᱟᱣᱮᱫ ᱠᱟᱱ ᱢᱤᱫ ᱢᱩᱰᱩᱨᱩᱡ ᱨᱩᱜᱤ ᱴᱷᱮᱱ ᱠᱷᱚᱱ ᱢᱩᱰᱩᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱠᱟᱨᱛᱤᱠ ᱢᱩᱨᱢᱩ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱫᱟ ᱵᱟᱹᱵᱩ ᱧᱩᱭ ᱢᱮ, ᱦᱚᱲ ᱞᱮᱵᱮᱫ ᱵᱚᱰᱮ ᱫᱟᱫᱚ ᱟᱞᱚᱢ ᱧᱩᱭᱟ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱫᱟ ᱵᱟᱹᱵᱩ ᱧᱩᱭ ᱢᱮ, ᱦᱚᱲ ᱞᱮᱵᱮᱫ ᱵᱚᱰᱮ ᱫᱟᱫᱚ ᱟᱞᱚᱢ ᱧᱩᱭᱟ᱾ ᱡᱚᱡᱚ ᱥᱟᱠᱟᱢ ᱡᱟᱹᱱᱩᱢ ᱥᱟᱠᱟᱢ ᱡᱷᱩᱱᱩᱠ ᱡᱷᱩᱯᱩᱨ ᱧᱮᱞᱚᱜ ᱠᱟᱱᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱᱟ᱾ ᱡᱚᱡᱚ ᱥᱟᱠᱟᱢ ᱡᱟᱹᱱᱩᱢ ᱥᱟᱠᱟᱢ ᱡᱷᱩᱱᱩᱠ ᱡᱷᱩᱯᱩᱨ ᱧᱮᱞᱚᱜ ᱠᱟᱱᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱ ᱭᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱜ ᱫᱚ ᱵᱟᱹᱵᱩ ᱧᱩᱭ ᱢᱮ, ᱦᱚᱲ ᱞᱮᱵᱮᱫ ᱵᱚᱰᱮ ᱫᱟᱜ ᱫᱚ ᱟᱞᱚᱢ ᱧᱩᱭᱟ, ᱭᱟ ᱵᱟᱹᱵᱩ ᱭᱟ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱨᱛᱤᱠ ᱢᱩᱨᱢᱩ᱾ ᱠᱚᱨᱳᱱᱟ ᱢᱚᱦᱟᱢᱟᱨᱤ ᱨᱮ ᱫᱩᱱᱤᱭᱟᱹ ᱨᱮᱱ ᱱᱮ ᱦᱚᱲ ᱠᱚ ᱛᱤᱱᱨᱮ ᱚᱲᱟᱜ ᱨᱮᱠᱚ ᱥᱤᱧ ᱯᱚᱴᱚᱢ ᱞᱮᱱᱟ, ᱩᱱ ᱟᱵᱚᱨᱮᱱ ᱠᱚᱨᱳᱱᱟ ᱡᱳᱫᱷᱟ ᱠᱚ ᱟᱠᱚᱣᱟᱜ ᱡᱤᱣᱤ ᱪᱩᱯᱩᱫ ᱠᱟᱛᱮ ᱫᱤᱥᱚᱢ ᱦᱚᱲ ᱠᱚᱣᱟᱜ ᱥᱮᱵᱟ ᱨᱮᱠᱚ ᱪᱷᱩᱴᱟᱹᱣ ᱞᱮᱱᱟ᱾ ᱢᱚᱦᱟᱢᱟᱨᱤ ᱚᱠᱛᱮ ᱩᱱᱠᱩᱣᱟᱜ ᱟᱞᱟᱭ ᱟᱨ ᱥᱚᱯᱨᱚᱫ ᱫᱚ ᱵᱟᱝ ᱵᱮᱨᱛᱷᱟᱜᱼᱟ᱾ ᱱᱤᱛ ᱵᱷᱟᱨᱚᱛ ᱨᱮ ᱠᱚᱨᱳᱱᱟ ᱥᱟᱶ ᱢᱚᱠᱟᱵᱮᱞᱟᱭ ᱞᱟᱹᱜᱤᱫ ᱛᱮ ᱵᱟᱨᱭᱟ ᱵᱷᱮᱠᱥᱤᱱ ᱵᱮᱱᱟᱣ ᱟᱠᱟᱱᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱟᱹᱭᱩᱨ ᱛᱮ ᱯᱩᱨᱟᱹ ᱫᱤᱥᱚᱢ ᱥᱟᱶᱛᱮ ᱯᱚᱱᱚᱛ ᱠᱚ ᱱᱤᱭᱟᱹ ᱟᱡᱟᱨ ᱠᱷᱚᱱ ᱫᱚᱜᱚᱜ ᱞᱟᱹᱜᱤᱫ ᱛᱮ ᱟᱯᱲᱮ ᱛᱮ ᱛᱤᱸᱜᱩ ᱠᱮᱴᱮᱡᱚᱜ ᱨᱮᱱᱟᱜ ᱠᱚ ᱨᱤᱠᱟᱹ ᱟᱠᱟᱫᱟ᱾ ᱥᱟᱱᱟᱢ ᱠᱚ ᱠᱚᱨᱳᱱᱟ ᱠᱷᱚᱱ ᱫᱚᱜᱚᱜ ᱞᱟᱹᱜᱤᱫ ᱛᱮ ᱴᱤᱠᱟᱹ ᱦᱟᱛᱟᱣ ᱢᱟ, ᱞᱟᱹᱠᱛᱤ ᱨᱮᱫᱚ ᱥᱩᱨ ᱨᱮᱱᱟᱜ ᱛᱤᱠᱤᱪᱷᱟ ᱛᱟᱞᱢᱟ ᱠᱚᱨᱮ ᱠᱷᱚᱡᱽ ᱛᱚᱞᱟᱥ ᱢᱟ᱾ ᱴᱤᱠᱟᱹ ᱫᱚ ᱠᱚᱨᱳᱱᱟ ᱵᱤᱨᱩᱫᱷ ᱞᱟᱹᱲᱦᱟᱹᱭ ᱨᱮᱱᱟᱜ ᱦᱟᱹᱛᱭᱟᱹᱨ ᱠᱟᱱᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱰᱟᱴᱟ ᱨᱮᱭᱟᱜ ᱨᱳᱜᱽ ᱟᱡᱟᱨ ᱟᱨ ᱚᱱᱟ ᱠᱚ ᱴᱮᱠᱟᱣ ᱫᱟᱨᱟᱢ᱾ ᱱᱚᱣᱟ ᱵᱟᱵᱚᱛ ᱰᱟᱠᱛᱟᱨ ᱫᱷᱚᱱᱚᱱᱡᱚᱭ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱰᱟᱴᱟ ᱨᱮᱭᱟᱜ ᱨᱳᱜᱽ ᱟᱡᱟᱨ ᱟᱨ ᱚᱱᱟ ᱠᱚ ᱴᱮᱠᱟᱣ ᱫᱟᱨᱟᱢ ᱵᱟᱵᱚᱫ ᱛᱮ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱰᱟᱴᱟ ᱨᱤᱱᱤᱡ ᱜᱮ ᱰᱟᱠᱛᱟᱨ, ᱰᱟᱠᱛᱟᱨ ᱫᱷᱚᱱᱚᱱᱡᱚᱭ ᱦᱟᱸᱥᱫᱟ᱾ ᱰᱟᱠᱛᱟᱨ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱮᱸ, ᱢᱟ ᱡᱚᱦᱟᱨ ᱜᱮ᱾ ᱰᱟᱠᱛᱟᱨ ᱵᱟᱹᱵᱩ, ᱟᱛᱳ ᱚᱲᱟᱜ ᱨᱮᱫᱚ ᱚᱠᱟ ᱚᱠᱟ ᱰᱟᱴᱟ ᱵᱟᱠᱷᱨᱟ ᱛᱮᱱᱟᱜ ᱨᱳᱜᱽ ᱟᱡᱟᱨ ᱠᱚ ᱵᱟᱹᱲᱛᱤ ᱧᱮᱞᱚᱜᱼᱟ? ᱢᱟᱹᱲᱤ ᱠᱷᱚᱱᱟᱜ ᱢᱟᱭᱟᱢ ᱡᱚᱨᱚᱜ, ᱢᱚᱪᱟᱨᱮ ᱱᱟᱠᱟᱨᱟ ᱥᱚᱣᱟ ᱠᱤ ᱵᱟᱡᱮ ᱢᱤᱫᱴᱟᱝ ᱥᱚ, ᱢᱟᱹᱲᱤ ᱟᱥᱛᱮ ᱟᱥᱛᱮ ᱡᱚᱛᱚ ᱠᱤᱪᱷᱩ ᱫᱤᱱ ᱪᱟᱞᱟᱜ ᱠᱟᱱᱟ, ᱟᱥᱛᱮ ᱟᱥᱛᱮ ᱞᱟᱛᱟᱨ ᱥᱮᱫ ᱟᱬᱜᱚᱱᱟ, ᱚᱱᱠᱟᱛᱮ ᱰᱟᱴᱟ ᱰᱷᱤᱞᱚᱜᱼᱟ, ᱰᱟᱴᱟ ᱦᱮᱸᱫᱮᱜᱼᱟ ᱠᱤᱝᱵᱟ ᱟᱨᱟᱜᱚᱜᱼᱟ, ᱰᱟᱴᱟ ᱚᱞᱯᱚ ᱧᱚᱜ ᱦᱮᱸᱫᱮ ᱠᱟᱛᱮ ᱰᱚᱵᱷᱟᱜᱚᱜᱼᱟ, ᱰᱚᱵᱷᱟᱜ ᱯᱚᱨᱮ ᱦᱟᱹᱥᱩ ᱟᱨᱟᱢᱵᱷᱚᱜᱼᱟ, ᱰᱟᱴᱟ ᱥᱤᱨᱥᱤᱲᱟᱜᱼᱟ, ᱨᱮᱭᱟᱲ ᱫᱟᱜ, ᱯᱟᱝᱠᱷᱟ ᱨᱮᱱᱟᱜ ᱦᱚᱭ ᱡᱚᱢ ᱞᱮᱠᱷᱟᱱ ᱦᱚᱸ ᱫᱚᱢᱮ ᱥᱤᱨᱥᱤᱲᱚᱜᱼᱟ᱾ ᱰᱟᱴᱟ ᱯᱷᱮᱰ ᱨᱮ ᱯᱩᱡ ᱩᱰᱩᱝᱚᱜᱼᱟ, ᱯᱷᱩᱞᱟᱹᱣ ᱠᱟᱛᱮ ᱯᱩᱡ ᱠᱚ ᱩᱰᱩᱝᱚᱜᱼᱟ, ᱦᱟᱹᱥᱩᱣᱟ, ᱡᱟᱦᱟᱸ ᱟᱛᱳ ᱫᱤᱥᱚᱢ ᱨᱮ ᱠᱚ ᱞᱟᱹᱭᱟ ᱨᱤᱸᱜᱩᱫ ᱡᱚᱢ᱾ ᱨᱤᱸᱜᱩᱫ ᱡᱚᱢ, ᱨᱤᱸᱜᱩᱫ ᱡᱚᱢ᱾ ᱢᱟᱱᱮ ᱪᱟᱹᱣᱦᱟᱹᱲᱤ ᱢᱚᱫᱽᱫᱷᱮ ᱨᱮ ᱴᱤᱭᱩᱢᱟᱨ ᱠᱚ ᱦᱩᱭ ᱫᱟᱲᱮᱭᱟᱜᱼᱟ᱾ ᱚ, ᱴᱤᱭᱩᱢᱟᱨ ᱦᱚᱸ ᱦᱩᱭ ᱫᱟᱲᱮᱭᱟᱜᱼᱟ᱾ ᱴᱤᱭᱩᱢᱟᱨ ᱦᱩᱭ ᱫᱟᱲᱮᱭᱟᱜᱼᱟ᱾ ᱟᱨ ᱢᱤᱫᱴᱟᱝ ᱡᱟᱦᱟᱸ ᱥᱚᱢᱚᱥᱥᱟ ᱢᱤᱫᱴᱟᱝ, ᱡᱮ ᱟᱠᱠᱮᱞ ᱰᱟᱴᱟ ᱟᱛᱮᱫ, ᱱᱤᱭᱟᱹ ᱫᱚ ᱠᱷᱩᱵ ᱥᱚᱪᱚᱨᱟᱪᱚᱨ ᱵᱚᱱ ᱧᱮᱧᱟᱢᱟ ᱟᱛᱳ ᱫᱤᱥᱚᱢ ᱠᱚᱨᱮ, ᱟᱠᱠᱮᱞ ᱰᱟᱴᱟ ᱨᱮᱱᱟᱜ᱾ ᱦᱚᱸᱜᱼᱚ ᱱᱚᱝᱠᱟᱱᱟᱜ ᱰᱟᱴᱟ ᱵᱟᱠᱷᱨᱟ ᱛᱮᱱᱟᱜ ᱨᱳᱜᱽ ᱟᱡᱟᱨ ᱠᱚᱫᱚ ᱧᱮᱞᱚᱜᱼᱟ᱾ ᱟᱫᱚ ᱯᱳᱭᱞᱳ ᱨᱮᱜᱮ ᱡᱟᱦᱟᱸᱢ ᱞᱟᱹᱭ ᱠᱮᱫᱟ, ᱰᱟᱴᱟ ᱥᱮ ᱚᱱᱟ ᱢᱟᱹᱲᱤ ᱨᱮ ᱡᱟᱦᱟᱸ ᱢᱟᱭᱟᱢ ᱡᱚᱨᱚ, ᱱᱚᱣᱟ ᱫᱚ ᱪᱮᱫᱟᱜ ᱡᱚᱨᱚᱜᱼᱟ, ᱪᱤᱠᱟᱹᱛᱮ ᱦᱩᱭᱩᱜᱼᱟ? ᱦᱳᱭ, ᱱᱤᱭᱟᱹ ᱢᱟᱹᱲᱤ ᱨᱮ ᱢᱟᱭᱟᱢ ᱡᱚᱨᱚ, ᱱᱤᱭᱟᱹ ᱫᱚ ᱠᱷᱩᱵ ᱵᱮᱥᱤ ᱵᱚᱱ ᱧᱮᱧᱟᱢᱟ ᱟᱹᱛᱩ ᱫᱤᱥᱚᱢ ᱠᱚᱨᱮ᱾ ᱢᱟᱹᱲᱤ ᱨᱮ ᱢᱟᱭᱟᱢ ᱡᱚᱨᱚ, ᱢᱟᱹᱲᱤ ᱞᱟᱛᱟᱨ ᱥᱮᱫ ᱟᱬᱜᱚᱱ, ᱢᱚᱪᱟ ᱱᱟᱠᱟᱨᱟ ᱥᱚᱣᱟ᱾ ᱱᱤᱭᱟᱹ ᱡᱷᱚᱛᱚ ᱡᱟᱦᱟᱸ ᱨᱳᱜᱽ ᱟᱡᱟᱨ ᱠᱚ ᱦᱩᱭᱩᱜ ᱠᱟᱱᱟ, ᱱᱤᱭᱟᱹ ᱫᱚ ᱦᱩᱭᱩᱜ ᱠᱟᱱᱟ ᱢᱟᱹᱲᱤ ᱠᱚ ᱤᱱᱯᱷᱮᱠᱥᱚᱱᱚᱜᱼᱟ, ᱢᱟᱹᱲᱤ ᱠᱚ ᱜᱷᱟᱜᱼᱟ, ᱡᱟᱨ ᱡᱚᱱᱱᱚ ᱚᱱᱟ ᱫᱚ ᱫᱟᱹᱛᱟᱹᱱᱤ ᱥᱚᱢᱚᱭ ᱦᱚᱸ ᱢᱟᱭᱟᱢ ᱡᱚᱨᱚᱜᱼᱟ᱾ ᱦᱮᱸ, ᱫᱟᱹᱛᱟᱹᱱᱤ ᱥᱚᱢᱚᱭ ᱦᱚᱸ ᱧᱮᱞᱚᱜᱼᱟ, ᱟᱹᱰᱤ ᱦᱚᱲᱟᱜ ᱢᱟᱭᱟᱢ ᱡᱚᱨᱚᱜᱼᱟ᱾ ᱱᱤᱭᱟᱹ ᱫᱚ ᱢᱟᱹᱲᱤ ᱟᱨ ᱰᱟᱴᱟ ᱢᱚᱫᱽᱫᱷᱮ ᱨᱮ ᱢᱤᱫᱴᱟᱝ ᱯᱚᱠᱮᱴ ᱞᱮᱠᱟ ᱛᱟᱦᱮᱱᱟ᱾ ᱟᱪᱪᱷᱟ᱾ ᱦᱮᱸ, ᱚᱱᱟ ᱫᱚ ᱯᱚᱠᱮᱴ ᱜᱮᱠᱚ ᱞᱟᱹᱭᱟ, ᱰᱟᱠᱛᱟᱨᱤ ᱵᱷᱟᱥᱟ ᱛᱮ ᱚᱱᱟ ᱫᱚ ᱯᱚᱠᱮᱴ ᱜᱮᱠᱚ ᱞᱟᱹᱭᱟ᱾ ᱱᱤᱭᱟᱹ ᱢᱚᱫᱽᱫᱷᱮ ᱨᱮ ᱡᱚᱢᱟᱜ ᱠᱚ ᱫᱤᱨᱜᱷᱚ ᱫᱤᱱ ᱠᱟᱹᱴᱤᱡ ᱠᱟᱹᱴᱤᱡ ᱥᱟᱢᱟᱱᱱᱚ ᱵᱩᱞᱩᱝ ᱠᱷᱚᱱᱟᱜ ᱦᱚᱸ, ᱵᱩᱞᱩᱝ ᱡᱩᱫᱤ 10 ᱠᱷᱟᱹᱫᱤᱜᱼᱟ, ᱚᱱᱟ ᱠᱷᱚᱱᱟᱜ ᱢᱤᱫ ᱠᱷᱟᱹᱫᱤ ᱫᱚ ᱚᱱᱠᱟ ᱰᱮᱞᱤ ᱠᱟᱹᱴᱤᱡ ᱠᱟᱹᱴᱤᱡ ᱡᱚᱢᱟ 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 ᱛᱮ ᱫᱷᱤᱨᱤ ᱞᱮᱠᱟ ᱛᱳᱭᱨᱤᱜᱼᱟ, ᱢᱤᱫᱴᱟᱝ ᱵᱮᱱᱰ ᱛᱳᱭᱨᱤᱜᱼᱟ᱾ ᱚᱱᱟ ᱛᱳᱭᱨᱤ ᱞᱮᱱᱠᱷᱟᱱ ᱚᱱᱟ ᱫᱚ ᱱᱚᱝᱨᱟ, ᱚᱱᱟ ᱠᱷᱟᱹᱛᱤᱨ ᱛᱮ ᱢᱟᱹᱲᱤ ᱥᱚᱸᱜᱮ ᱡᱮᱦᱮᱛᱩ ᱞᱟᱜᱟᱣ ᱛᱟᱦᱮᱱᱟ, ᱢᱟᱹᱲᱤ ᱤᱱᱯᱷᱮᱠᱥᱚᱱᱚᱜᱼᱟ, ᱡᱟᱨ ᱡᱚᱱᱱᱚ ᱠᱟᱹᱴᱤᱡ ᱪᱩᱞᱩᱝ ᱵᱨᱟᱥ ᱞᱮᱠᱷᱟᱱ ᱜᱮ ᱢᱟᱭᱟᱢ ᱡᱚᱨᱚᱜ, ᱢᱚᱪᱟ ᱥᱚ ᱦᱚᱸ ᱥᱚᱣᱟ, ᱱᱟᱠᱟᱨᱟ ᱥᱚᱣᱟ᱾ ᱱᱚᱣᱟ ᱦᱚᱸ ᱠᱤ ᱛᱟᱦᱞᱮ ᱚᱱᱟ ᱞᱮᱠᱟ ᱛᱮᱜᱮ ᱥᱚᱜᱼᱟ ᱥᱮ ᱚᱱᱟ ᱫᱚ ᱚᱠᱟ ᱞᱮᱠᱟ? ᱠᱟᱱᱟ, ᱢᱟᱹᱲᱤ ᱤᱱᱯᱷᱮᱠᱥᱚᱱ ᱦᱚᱛᱮᱡ ᱛᱮᱜᱮ ᱥᱚᱣᱟ᱾ ᱟᱨ ᱚᱱᱟ ᱡᱚᱢᱟᱜ ᱠᱚ ᱡᱚᱢᱟ ᱠᱟᱛᱮ ᱢᱚᱪᱟ ᱢᱚᱫᱽᱫᱷᱮ ᱨᱮᱜᱮ ᱛᱟᱦᱮᱱ ᱠᱟᱱᱟ, ᱚᱱᱟ ᱠᱷᱟᱹᱛᱤᱨ ᱜᱮ ᱥᱚᱜᱼᱟ᱾ ᱟᱨ ᱱᱚᱣᱟ ᱠᱚᱫᱚ ᱛᱟᱦᱞᱮ ᱚᱠᱟ ᱞᱮᱠᱟ ᱠᱟᱛᱮ ᱨᱟᱱ ᱢᱩᱨᱜᱟᱹᱱ ᱠᱟᱛᱮ ᱵᱮᱥ ᱜᱟᱱᱚᱜᱼᱟ ᱱᱚᱣᱟ ᱫᱚ? ᱮᱱᱴᱤᱵᱟᱭᱳᱴᱤᱠ ᱠᱳᱨᱥ ᱦᱩᱭᱩᱜᱼᱟ, 5 ᱢᱟᱦᱟ ᱨᱮᱱᱟᱜ ᱠᱳᱨᱥ ᱦᱩᱭᱩᱜᱼᱟ, ᱰᱮᱞᱤ ᱵᱟᱨᱭᱟ ᱠᱟᱛᱮ ᱢᱳᱴ 10ᱴᱤ ᱡᱚᱢ ᱦᱩᱭᱩᱜᱼᱟ᱾ ᱡᱚᱢ ᱞᱮᱠᱷᱟᱱ ᱜᱮ ᱱᱤᱭᱟᱹ ᱢᱟᱭᱟᱢ ᱡᱚᱨᱚ ᱫᱚ ᱴᱳᱴᱟᱞᱤ ᱵᱚᱱᱫᱚᱜᱼᱟ᱾ ᱛᱟᱨ ᱢᱟᱱᱮ ᱱᱤᱭᱟᱹ ᱫᱚ ᱵᱟᱝ ᱡᱮ ᱟᱫᱚ ᱠᱳᱱᱳ ᱫᱤᱱ ᱵᱟᱭ ᱡᱚᱨᱚᱜᱼᱟ ᱢᱟᱭᱟᱢ ᱫᱚ᱾ ᱱᱤᱭᱟᱹ ᱨᱮᱱᱟᱜ ᱯᱟᱨᱢᱟᱱᱮᱱᱴ ᱡᱩᱫᱤ ᱴᱨᱤᱴᱢᱮᱱᱴ ᱦᱩᱭᱩᱜᱼᱟ, ᱚᱱᱟ ᱫᱚ ᱦᱩᱭᱩᱜ ᱠᱟᱱᱟ ᱱᱤᱡᱮ ᱴᱷᱮᱱ ᱜᱮ, ᱠᱷᱩᱵ ᱥᱚᱦᱚᱡ ᱩᱯᱟᱹᱭ, ᱱᱤᱡᱮ ᱴᱷᱮᱱ ᱜᱮ᱾ ᱚᱠᱟ ᱞᱮᱠᱟ? ᱚᱱᱟ ᱫᱚ ᱦᱩᱭᱩᱜ ᱠᱟᱱᱟ ᱯᱨᱚᱛᱤᱫᱤᱱ ᱵᱟᱨ ᱵᱮᱲᱟ ᱠᱟᱛᱮ ᱫᱟᱹᱛᱟᱹᱱᱤ᱾ ᱫᱟᱹᱛᱟᱹᱱᱤ ᱟᱵᱚᱱ ᱵᱨᱟᱥ ᱯᱮᱥᱴ ᱚᱵᱚᱥᱥᱳᱭ᱾ ᱱᱤᱢ ᱫᱟᱹᱛᱟᱹᱱᱤ ᱵᱟ ᱯᱚᱴᱟᱥ ᱫᱟᱹᱛᱟᱹᱱᱤ, ᱱᱤᱭᱟᱹ ᱠᱚᱛᱮ ᱫᱚ ᱵᱟᱝᱵᱚᱱ ᱫᱟᱹᱛᱟᱹᱱᱤᱜᱼᱟ᱾ ᱫᱟᱹᱛᱟᱹᱱᱤ ᱨᱮᱱᱟᱜ ᱴᱮᱠᱱᱤᱠ ᱦᱩᱭᱩᱜ ᱠᱟᱱᱟ, ᱪᱮᱛᱟᱱ ᱪᱟᱹᱣᱦᱟᱹᱲᱤ ᱫᱚ ᱪᱮᱛᱟᱱ ᱠᱷᱚᱱ ᱞᱟᱛᱟᱨ ᱥᱮᱫ ᱵᱚᱱ ᱜᱷᱟᱥᱟᱣ ᱟᱬᱜᱚᱭᱟ, ᱞᱟᱛᱟᱨ ᱨᱮᱱᱟᱜ ᱪᱟᱹᱣᱦᱟᱹᱲᱤ ᱫᱚ ᱞᱟᱛᱟᱨ ᱠᱷᱚᱱ ᱪᱮᱛᱟᱱ ᱥᱮᱫ ᱵᱚᱱ ᱜᱷᱟᱥᱟᱣ ᱨᱟᱠᱟᱵᱟ᱾ ᱟᱪᱪᱷᱟ, ᱟᱵᱚ ᱢᱟ ᱡᱟᱦᱟᱸ ᱫᱚ ᱥᱮᱛᱟᱜ ᱨᱮ ᱵᱮᱨᱮᱫ ᱥᱟᱶ ᱛᱮᱜᱮ ᱢᱤᱫ ᱫᱷᱟᱣ ᱫᱚᱵᱚᱱ ᱫᱟᱹᱛᱟᱹᱣᱱᱤ᱾ ᱦᱮᱸ, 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 ᱟᱵᱚᱣᱟᱜ ᱮᱠᱪᱩᱭᱮᱞᱤ ᱱᱤᱭᱟᱹ ᱫᱚ ᱰᱟᱠᱛᱟᱨᱤ ᱵᱷᱟᱥᱟᱛᱮ ᱫᱟᱹᱛᱟᱹᱱᱤ ᱨᱮᱱᱟᱜ ᱱᱤᱭᱚᱢ ᱦᱩᱭᱩᱜ ᱠᱟᱱᱟ, ᱥᱮᱛᱟᱜ ᱵᱮᱲᱟ ᱵᱮᱨᱮᱫ ᱠᱟᱛᱮᱫ ᱡᱟᱦᱟᱱᱟᱜ ᱴᱤᱯᱷᱤᱱ ᱵᱟ ᱵᱨᱮᱠᱯᱷᱟᱥᱴ ᱡᱚᱢ ᱯᱚᱨᱮ ᱨᱮ᱾ ᱠᱤᱱᱛᱩ ᱟᱵᱚ ᱫᱚ ᱟᱛᱳ ᱫᱤᱥᱚᱢ ᱦᱚᱲ ᱡᱷᱚᱛᱚ ᱵᱚᱱ ᱚᱵᱵᱷᱟᱥ ᱟᱠᱟᱱᱟ ᱡᱮ ᱥᱮᱛᱟᱜ ᱨᱮ ᱵᱮᱨᱮᱫ ᱥᱟᱶ ᱛᱮᱜᱮ ᱫᱟᱹᱛᱟᱹᱱᱤ ᱫᱚ ᱚᱵᱵᱷᱟᱥ᱾ ᱴᱷᱤᱠ ᱜᱮᱭᱟ, ᱚᱱᱟ ᱫᱚ ᱚᱥᱩᱵᱤᱫᱷᱟ ᱵᱟᱝ ᱠᱟᱱᱟ᱾ ᱠᱤᱱᱛᱩ ᱟᱹᱭᱩᱵ ᱵᱮᱲᱟ ᱡᱟᱦᱟᱸ ᱫᱟᱹᱛᱟᱹᱱᱤ ᱦᱩᱭᱩᱜᱼᱟ, ᱫᱟᱠᱟ ᱠᱚ ᱡᱚᱢ ᱠᱟᱛᱮ ᱡᱟᱹᱯᱤᱫ ᱪᱟᱞᱟᱜ ᱞᱟᱦᱟᱨᱮ ᱫᱟᱹᱛᱟᱹᱱᱤ ᱦᱩᱭᱩᱜᱼᱟ, ᱚᱱᱟ ᱫᱚ ᱠᱤᱱᱛᱩ ᱚᱵᱚᱥᱥᱳᱭ ᱫᱚᱨᱠᱟᱨ᱾ ᱚᱱᱟ ᱫᱚ᱾ ᱰᱟᱠᱛᱟᱨ ᱵᱟᱹᱵᱩ, ᱢᱤᱫᱴᱟᱝ ᱡᱤᱱᱤᱥ ᱡᱟᱦᱟᱸᱢ ᱞᱟᱹᱭ ᱠᱮᱫᱟ, ᱱᱤᱢ ᱫᱟᱹᱛᱟᱹᱣᱱᱤ ᱥᱮ ᱥᱟᱨᱡᱚᱢ ᱫᱟᱹᱛᱟᱹᱣᱱᱤ, ᱚᱱᱟ ᱠᱚ ᱫᱟᱹᱛᱟᱹᱣᱱᱤ ᱛᱮ ᱫᱟᱹᱛᱟᱹᱣᱱᱤ ᱞᱮᱱᱠᱷᱟᱱ ᱠᱤ ᱚᱱᱟ ᱫᱚ ᱰᱟᱴᱟ ᱠᱚᱫᱚ ᱵᱟᱝ ᱯᱷᱟᱨᱪᱟᱜᱼᱟ? ᱱᱤᱢ ᱫᱟᱹᱛᱟᱹᱱᱤ ᱨᱮᱱᱟᱜ ᱩᱯᱚᱠᱟᱨᱤᱛᱟ ᱫᱚ ᱱᱤᱭᱟᱹ ᱜᱮ, ᱢᱟᱹᱲᱤ ᱨᱮ ᱡᱩᱫᱤ ᱠᱟᱹᱴᱤᱡ ᱤᱱᱯᱷᱮᱠᱥᱮᱱ ᱛᱟᱦᱮᱱᱟ, ᱚᱱᱟ ᱠᱚᱫᱚ ᱢᱚᱴᱟᱢᱩᱴᱤ ᱥᱟᱢᱚᱭᱤᱠ ᱨᱮᱦᱚᱸ ᱜᱩᱡᱩᱜᱼᱟ᱾ ᱠᱤᱱᱛᱩ ᱱᱤᱭᱟᱹ ᱫᱚ ᱵᱟᱝ ᱠᱟᱱᱟ ᱡᱮ ᱱᱤᱢ ᱫᱟᱹᱛᱟᱹᱱᱤ ᱛᱮ ᱡᱚᱢᱟᱜ ᱠᱚ ᱡᱚᱛᱚ ᱰᱟᱴᱟ ᱢᱚᱫᱽᱫᱷᱮ ᱨᱮ ᱥᱚᱜᱮ ᱠᱚᱜᱼᱟ, ᱡᱷᱚᱛᱚ ᱯᱷᱟᱨᱪᱟᱜᱼᱟ᱾ ᱟᱹᱰᱤ ᱡᱚᱠᱷᱟᱱ ᱧᱮᱞᱚᱜᱼᱟ, ᱨᱮᱭᱟᱲ ᱫᱟᱜ ᱛᱮ ᱰᱟᱴᱟ ᱥᱤᱨᱥᱤᱨᱟᱹᱜᱼᱟ, ᱱᱚᱣᱟ ᱫᱚ ᱛᱟᱦᱞᱮ ᱪᱤᱠᱟᱹᱛᱮ ᱦᱩᱭᱩᱜᱼᱟ? ᱱᱤᱭᱟᱹ ᱰᱟᱴᱟ ᱢᱚᱫᱽᱫᱷᱮ ᱨᱮ ᱯᱮᱭᱟ ᱞᱮᱭᱟᱨ ᱢᱮᱱᱟᱜᱼᱟ᱾ ᱞᱮᱭᱟᱨ ᱢᱟᱱᱮ ᱥᱛᱚᱨ᱾ ᱟᱪᱪᱷᱟ, ᱚᱠᱟ ᱚᱠᱟ ᱚᱱᱟ ᱠᱚᱫᱚ? ᱚᱱᱟ ᱠᱚᱫᱚ ᱦᱩᱭᱩᱜ ᱠᱟᱱᱟ, ᱡᱷᱚᱛᱚ ᱠᱷᱚᱱ ᱪᱮᱛᱟᱱ ᱨᱮ ᱡᱟᱦᱟᱸ ᱛᱟᱦᱮᱱᱟ, ᱡᱟᱦᱟᱸ ᱟᱵᱚ ᱵᱚᱱ ᱞᱟᱸᱫᱟ ᱞᱮᱠᱷᱟᱱ ᱜᱮ ᱧᱮᱧᱟᱢᱚᱜ, ᱦᱮᱸ᱾ ᱚᱱᱟ ᱫᱚ ᱦᱩᱭᱩᱜ ᱠᱟᱱᱟ ᱮᱱᱟᱢᱮᱞ᱾ ᱚᱱᱟ ᱫᱚ ᱡᱷᱚᱛᱚ ᱞᱮᱭᱟᱨ ᱠᱷᱚᱱᱟᱜ ᱡᱷᱚᱛᱚ ᱠᱷᱚᱱᱮ ᱥᱚᱠᱛᱚᱣᱟᱭ, ᱠᱷᱩᱵ ᱥᱚᱠᱛᱚᱣᱟᱭ, ᱮᱢᱚᱱᱮ ᱥᱚᱠᱛᱚᱣᱟ ᱡᱮ 84-86 ᱠᱮᱡᱤ ᱯᱚᱨᱡᱚᱱᱛᱚ ᱯᱨᱮᱥᱟᱨᱮ ᱮᱢ ᱫᱟᱲᱮᱭᱟᱜᱼᱟ ᱱᱤᱭᱟᱹ ᱰᱟᱴᱟ᱾ ᱚᱱᱟ ᱯᱚᱨᱮ ᱨᱮ ᱡᱟᱦᱟᱸ ᱞᱮᱭᱟᱨ ᱛᱟᱦᱮᱱᱟ, ᱚᱱᱟ ᱫᱚᱠᱚ ᱞᱟᱹᱭᱟ ᱰᱮᱱᱴᱤᱱ᱾ ᱟᱪᱪᱷᱟ᱾ ᱚᱱᱟ ᱫᱚ ᱠᱷᱩᱵ ᱜᱮ ᱫᱩᱨᱵᱚᱞᱟᱭ᱾ ᱩᱱᱤ ᱫᱚ ᱮᱢᱚᱱ ᱜᱮ ᱫᱩᱨᱵᱚᱞᱟᱭ, ᱨᱮᱭᱟᱲ ᱫᱟᱜ ᱡᱩᱫᱤ ᱩᱱᱤ ᱪᱮᱛᱟᱱ ᱨᱮ ᱯᱟᱲᱟᱜᱼᱟ, ᱦᱟᱹᱥᱩᱭᱮᱭᱟ, ᱥᱤᱲᱥᱤᱲᱟᱹᱜᱼᱟ᱾ ᱯᱟᱝᱠᱷᱟ ᱨᱮᱱᱟᱜ ᱦᱚᱭ ᱡᱩᱫᱤ ᱩᱱᱤ ᱪᱮᱛᱟᱱ ᱨᱮ ᱯᱟᱲᱟᱜᱼᱟ, ᱵᱟᱭ ᱴᱤᱠᱟᱹᱣ ᱫᱟᱲᱮᱭᱟᱜᱼᱟ, ᱠᱟᱱ ᱠᱟᱱᱟᱜᱼᱟ᱾ ᱠᱷᱩᱵ ᱮ ᱫᱩᱨᱵᱚᱞᱟ᱾ ᱟᱨ ᱢᱤᱫᱴᱟᱝ ᱡᱟᱦᱟᱸ ᱞᱮᱭᱟᱨ ᱛᱟᱦᱮᱱ ᱠᱟᱱᱟ, ᱚᱱᱟ ᱫᱚᱠᱚ ᱞᱟᱹᱭᱟ ᱥᱤᱢᱮᱱᱴᱟᱢ᱾ ᱟᱪᱪᱷᱟ᱾ ᱚᱱᱟ ᱫᱚ ᱪᱟᱹᱣᱦᱟᱹᱲᱤ ᱨᱮ, ᱡᱟᱝ ᱵᱷᱤᱛᱨᱤ ᱨᱮ ᱚᱱᱟ ᱫᱚ ᱛᱟᱦᱮᱱᱟ᱾ ᱡᱚᱠᱷᱚᱱ ᱢᱤᱫᱴᱟᱝ ᱰᱟᱴᱟ ᱛᱚᱜᱚᱡ ᱛᱚᱜᱚᱡ ᱛᱮ, ᱱᱟᱱᱟ ᱨᱚᱠᱚᱢ ᱛᱚᱜᱚᱡ, ᱫᱟᱠᱟ ᱡᱚᱢ ᱡᱚᱢ ᱛᱮ ᱟᱹᱰᱤ ᱛᱚᱜᱚᱡ ᱛᱚᱜᱚᱡ ᱛᱮ ᱪᱮᱛᱟᱱ ᱨᱮᱱᱟᱜ ᱮᱱᱟᱢᱮᱞ ᱡᱚᱠᱷᱚᱱ ᱠᱷᱚᱭ ᱪᱟᱵᱟᱜᱼᱟ, ᱡᱚᱠᱷᱚᱱ ᱮᱱᱟᱢᱮᱞ ᱠᱷᱚᱭ ᱠᱟᱛᱮ ᱡᱚᱠᱷᱚᱱ ᱰᱮᱱᱴᱤᱱ ᱴᱷᱮᱱᱮ ᱯᱳᱣᱪᱷᱟᱜᱼᱟ, ᱩᱱ ᱥᱚᱢᱚᱭ ᱥᱤᱨᱥᱤᱨ ᱟᱨᱟᱢᱵᱷᱚᱜᱼᱟ᱾ ᱟᱪᱪᱷᱟ, ᱟᱪᱪᱷᱟ᱾ ᱡᱚᱛᱚ ᱵᱮᱥᱤ ᱠᱷᱚᱭᱟᱜᱼᱟ, ᱛᱚᱛᱚ ᱵᱮᱥᱤ ᱥᱤᱨᱥᱤᱨᱟᱜᱼᱟ᱾ ᱡᱚᱠᱷᱚᱱ ᱫᱚᱢᱮ ᱠᱷᱚᱭᱟᱣ ᱪᱟᱵᱟᱜᱼᱟ, ᱩᱱ ᱫᱚ ᱯᱟᱝᱠᱷᱟ ᱨᱮᱱᱟᱜ ᱦᱚᱭ ᱦᱚᱸ ᱵᱟᱭ ᱴᱤᱠᱟᱹᱣ ᱫᱟᱲᱮᱭᱟᱜᱼᱟ᱾ ᱦᱚᱸᱜᱼᱚ ᱱᱚᱣᱟ ᱨᱮᱱᱟᱜ ᱛᱟᱦᱚᱞᱮ ᱛᱤᱠᱤᱪᱷᱟ ᱠᱚᱫᱚ ᱚᱠᱟ ᱞᱮᱠᱟ ᱫᱚ? ᱛᱤᱱᱟᱹᱜᱴᱟ ᱮᱱᱟᱢᱮᱞ ᱠᱷᱚᱭᱟᱣ ᱠᱟᱱᱟ, ᱩᱱᱟᱹᱜᱴᱟ ᱨᱤᱠᱚᱵᱷᱟᱨ᱾ ᱚᱱᱟ ᱫᱚ ᱢᱤᱫᱴᱟᱝ ᱠᱨᱟᱣᱩᱱ ᱢᱮᱱᱛᱮ, ᱰᱟᱠᱛᱟᱨᱤ ᱵᱷᱟᱥᱟ ᱨᱮ ᱢᱤᱫᱴᱟᱝ ᱠᱨᱟᱣᱩᱱ ᱢᱮᱱᱛᱮ ᱡᱤᱱᱤᱥ ᱧᱟᱢᱚᱜᱼᱟ, ᱠᱮᱯ ᱞᱮᱠᱟ᱾ ᱚᱱᱟ ᱫᱚ ᱰᱟᱴᱟ ᱪᱮᱛᱟᱱ ᱨᱮ ᱠᱮᱯ ᱞᱮᱠᱟ ᱞᱟᱜᱟᱣ ᱠᱟᱜ ᱠᱷᱟᱱ ᱜᱮ ᱚᱱᱟ ᱫᱚ ᱴᱷᱤᱠᱚᱜᱼᱟ᱾ ᱵᱟ ᱥᱟᱢᱚᱭᱤᱠ ᱟᱨᱟᱢ ᱧᱟᱢ ᱞᱟᱹᱜᱤᱫ ᱚᱱᱟ ᱫᱚ ᱢᱤᱫᱴᱟᱝ ᱯᱮᱥᱴ ᱠᱚ ᱧᱟᱢᱚᱜᱼᱟ ᱵᱟᱡᱟᱨ ᱨᱮ, ᱚᱱᱟ ᱯᱮᱥᱴ ᱤᱭᱩᱡᱽ ᱞᱮᱠᱷᱟᱱ, ᱢᱟᱱᱮ ᱥᱮᱱᱥᱤᱴᱤᱵᱷ ᱯᱮᱱ, ᱢᱟᱱᱮ ᱥᱮᱱᱥᱤᱴᱤᱵᱷ ᱯᱮᱥᱴ ᱡᱟᱦᱟᱸ, ᱚᱱᱟ ᱠᱚ ᱵᱮᱵᱚᱦᱟᱨ ᱞᱮᱠᱷᱟᱱ ᱟᱨᱟᱢ ᱧᱟᱢᱚᱜᱼᱟ᱾ ᱟᱨᱟᱢ ᱚᱱᱟ ᱫᱚ ᱧᱟᱢᱚᱜᱼᱟ᱾ ᱦᱮᱸ᱾ ᱯᱩᱡᱽ ᱨᱮᱱᱟᱜ ᱠᱟᱛᱷᱟ, ᱱᱚᱣᱟ ᱟᱡᱟᱨ ᱫᱚ ᱪᱤᱠᱟᱹ ᱞᱮᱠᱟ ᱠᱟᱛᱮ ᱦᱩᱭᱩᱜᱼᱟ? ᱢᱟᱹᱲᱤ ᱨᱮ ᱡᱟᱦᱟᱸ ᱯᱩᱡᱽ ᱩᱰᱩᱝᱚᱜᱼᱟ, ᱚᱱᱟ ᱫᱚ ᱠᱤᱱᱛᱩ ᱰᱟᱴᱟ ᱪᱮᱛᱟᱱ ᱠᱷᱚᱱᱟᱜ ᱧᱮᱞᱚᱜᱼᱟ ᱵᱷᱟᱜᱮ ᱢᱮᱱᱟᱜᱼᱟ, ᱠᱤᱱᱛᱩ ᱯᱩᱡᱽ ᱟᱠᱟᱱᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱨᱮᱦᱮᱫ ᱨᱮᱱᱟᱜ ᱮᱠᱫᱚᱢ ᱯᱷᱮᱰ ᱨᱮ ᱚᱸᱰᱮ ᱯᱷᱚᱲᱟ ᱞᱮᱠᱟ ᱦᱩᱰᱤᱧ ᱦᱩᱰᱤᱧ ᱯᱷᱚᱲᱟ ᱠᱚᱜᱼᱟ᱾ ᱯᱩᱡᱽ ᱡᱚᱢᱟ ᱠᱟᱛᱮᱫ ᱢᱟᱹᱲᱤ ᱥᱮᱫ ᱨᱮ ᱡᱟᱦᱟᱸ ᱵᱚᱱ ᱧᱮᱧᱟᱢᱟ, ᱡᱟᱦᱟᱸ ᱥᱮᱫ ᱛᱮ ᱯᱩᱡᱽ ᱩᱰᱩᱝᱚᱜᱼᱟ, ᱚᱱᱟ ᱫᱚ ᱦᱩᱭᱩᱜ ᱠᱟᱱᱟ ᱢᱚᱪᱟ᱾ ᱴᱳᱴᱟᱞᱤ ᱮᱠᱫᱚᱢ ᱰᱟᱴᱟ ᱯᱷᱮᱰ ᱨᱮ ᱤᱱᱯᱷᱮᱠᱥᱮᱱ᱾ ᱱᱤᱭᱟᱹ ᱫᱚ ᱯᱮᱨᱤᱮᱯᱟᱭᱠᱟᱞ ᱯᱮᱛᱷᱳᱞᱚᱡᱤ, ᱟᱪᱪᱷᱟ, ᱰᱟᱠᱛᱟᱨᱤ ᱵᱷᱟᱥᱟ ᱛᱮᱠᱚ ᱞᱟᱹᱭᱟ᱾ ᱱᱤᱭᱟᱹ ᱴᱨᱤᱴᱢᱮᱱᱴ ᱫᱚ ᱠᱚᱱᱡᱟᱨᱵᱷᱮᱴᱤᱵᱷ ᱴᱨᱤᱴᱢᱮᱱᱴ᱾ ᱱᱤᱭᱟᱹ ᱴᱨᱤᱴᱢᱮᱱᱴ ᱨᱮᱱᱟᱜ ᱧᱩᱛᱩᱢ ᱦᱩᱭᱩᱜ ᱠᱟᱱᱟ RCT, ᱢᱟᱱᱮ ᱨᱩᱴ ᱠᱮᱱᱮᱞ ᱴᱨᱤᱴᱢᱮᱱᱴ᱾ ᱚᱱᱟ ᱠᱚ ᱯᱩᱨᱟᱹ ᱡᱷᱚᱛᱚ ᱩᱰᱩᱝ ᱠᱟᱛᱮᱫ, ᱢᱮᱥᱤᱱ ᱫᱟᱨᱟ ᱡᱷᱚᱛᱚ ᱩᱰᱩᱝ ᱠᱟᱛᱮᱫ, ᱚᱸᱰᱮ ᱨᱟᱱ ᱛᱮ ᱥᱤᱞ ᱦᱩᱭᱩᱜᱼᱟ᱾ ᱥᱤᱞ ᱠᱟᱛᱮᱫ ᱪᱮᱛᱟᱱ ᱨᱮ ᱦᱩᱭᱩᱜᱼᱟ, ᱠᱮᱯ ᱞᱮᱠᱟ ᱯᱚᱨᱟᱣ ᱠᱟᱜ ᱦᱩᱭᱩᱜᱼᱟ᱾ ᱟᱪᱪᱷᱟ᱾ ᱛᱟᱦᱚᱞᱮ ᱱᱤᱭᱟᱹ ᱴᱨᱤᱴᱢᱮᱱᱴ ᱞᱮᱠᱷᱟᱱ ᱰᱟᱴᱟ 14-15 ᱵᱚᱪᱷᱚᱨ ᱟᱫᱚ ᱵᱟᱭ ᱪᱤᱠᱟᱹᱜᱼᱟ᱾ ᱠᱳᱱᱳ ᱜᱷᱟᱣ ᱦᱚᱸ ᱵᱟᱭ ᱛᱟᱦᱮᱱᱟ, ᱠᱳᱱᱳ ᱵᱮᱛᱷᱟ ᱦᱚᱸ ᱡᱚᱱᱛᱨᱚᱱᱟ ᱪᱮᱫ ᱦᱚᱸ ᱵᱟᱭ ᱛᱟᱦᱮᱱᱟ᱾ ᱟᱪᱪᱷᱟ, ᱟᱪᱪᱷᱟ᱾ ᱚᱞᱯᱚ ᱩᱢᱮᱨ ᱨᱮ ᱰᱟᱴᱟ ᱞᱟᱲᱟᱣ ᱦᱚᱸ ᱧᱮᱞᱚᱜ ᱜᱮᱭᱟ ᱛᱚ, ᱱᱚᱣᱟ ᱫᱚ ᱪᱤᱠᱟᱹ? ᱡᱚᱢᱟᱜ ᱡᱩᱫᱤ ᱰᱟᱴᱟ ᱟᱨ ᱢᱟᱹᱲᱤ ᱢᱚᱫᱽᱫᱷᱮ ᱨᱮ ᱡᱚᱢᱟ ᱞᱮᱱᱠᱷᱟᱱ, ᱫᱤᱱ ᱫᱤᱱ ᱵᱟᱝ ᱯᱚᱨᱤᱥᱠᱟᱨ ᱞᱮᱱᱠᱷᱟᱱ, ᱚᱱᱟ ᱫᱚ ᱫᱷᱤᱨᱤ ᱞᱮᱠᱟ ᱥᱚᱠᱛᱚᱜᱼᱟ᱾ ᱱᱤᱭᱟᱹ ᱫᱚ ᱫᱤᱱ ᱫᱤᱱ ᱡᱚᱛᱚ ᱥᱚᱠᱛᱚᱜᱼᱟ, ᱛᱚᱛᱚ ᱢᱟᱹᱲᱤ ᱵᱷᱤᱛᱨᱤ ᱨᱮ ᱥᱚᱜᱮᱜᱼᱟ, ᱞᱟᱛᱟᱨ ᱥᱮᱫ ᱟᱬᱜᱚ ᱪᱟᱞᱟᱜᱼᱟ, ᱚᱱᱟ ᱴᱷᱮᱞᱟ ᱛᱮᱜᱮ᱾ ᱦᱮᱸ, ᱡᱚᱠᱷᱚᱱ ᱜᱮ ᱢᱟᱹᱲᱤ ᱞᱟᱛᱟᱨ ᱥᱮᱫ ᱟᱬᱜᱚ ᱪᱟᱞᱟᱣ ᱮᱱᱟ, ᱩᱱ ᱫᱚ ᱟᱫᱚ ᱰᱟᱴᱟ ᱦᱚᱸ ᱟᱫᱚ ᱰᱷᱤᱞᱚᱜᱼᱟ᱾ ᱪᱮᱫᱟᱜ ᱵᱟᱝ, ᱚᱱᱟ ᱥᱚᱸᱜᱮ ᱜᱮ, ᱚᱱᱟ ᱢᱟᱹᱲᱤ ᱥᱚᱸᱜᱮ ᱜᱮ ᱢᱤᱫᱴᱟᱝ ᱮᱴᱟᱪᱢᱮᱱᱴ ᱛᱟᱦᱮᱱᱟ, ᱡᱚᱭᱮᱱᱴ ᱛᱟᱦᱮᱱᱟ, ᱛᱚᱞ ᱛᱟᱦᱮᱱᱟ, ᱛᱚᱞ ᱛᱟᱦᱮᱱᱟ᱾ ᱡᱚᱠᱷᱚᱱ ᱜᱮ ᱚᱱᱟ ᱢᱟᱹᱲᱤ ᱞᱟᱛᱟᱨ ᱥᱮᱫ ᱟᱬᱜᱚᱱᱟ, ᱱᱤᱭᱟᱹ ᱰᱟᱴᱟ ᱦᱚᱸ ᱰᱷᱤᱞᱟᱹ ᱪᱟᱞᱟᱜᱼᱟ᱾ ᱢᱚᱴᱟᱢᱩᱴᱤ ᱱᱤᱭᱟᱹ ᱫᱚ ᱳᱭ 30 ᱠᱷᱚᱱᱟᱜ 35 ᱵᱚᱪᱷᱚᱨ ᱢᱚᱫᱽᱫᱷᱮ ᱨᱮᱜᱮ ᱵᱮᱥᱤ ᱧᱮᱞᱚᱜᱼᱟ, ᱡᱩᱫᱤ ᱡᱟᱦᱟᱸᱭ ᱵᱷᱟᱜᱮ ᱴᱷᱤᱠ ᱛᱮ ᱰᱟᱴᱟ ᱫᱟᱹᱛᱟᱹᱱᱤ ᱵᱟ ᱡᱚᱛᱱᱚ, ᱦᱮᱸ, ᱨᱩᱴᱤᱱ ᱢᱮᱱᱴᱮᱱᱥ ᱵᱟ ᱰᱮᱞᱤ ᱢᱮᱱᱴᱮᱱᱥ ᱡᱩᱫᱤ ᱵᱟᱭ ᱠᱚᱨᱟᱣᱟ᱾ ᱰᱟᱠᱛᱟᱨ ᱵᱟᱹᱵᱩ, ᱟᱨᱦᱚᱸ ᱱᱚᱝᱠᱟ ᱧᱮᱞᱚᱜᱼᱟ, ᱟᱹᱰᱤ ᱦᱚᱲ ᱜᱮ ᱦᱟᱹᱥᱩ ᱠᱚᱣᱟ ᱛᱚ, ᱱᱚᱝᱠᱟ ᱰᱚᱵᱷᱟᱜᱚᱜᱼᱟ, ᱦᱮᱸᱫᱮ ᱤᱭᱟᱹ᱾ ᱦᱳᱭ, ᱦᱳᱭ᱾ ᱱᱚᱣᱟ ᱫᱚ ᱚᱠᱟ ᱞᱮᱠᱟ? ᱫᱟᱠᱟ ᱡᱚᱢᱟᱜ ᱵᱟ ᱡᱟᱦᱟᱱᱟᱜ ᱜᱮ ᱡᱚᱢᱟᱜ ᱢᱤᱫᱴᱟᱝ ᱰᱟᱴᱟ ᱠᱚᱲ ᱨᱮ ᱞᱟᱜᱟᱣ ᱮᱱᱟ᱾ ᱟᱪᱪᱷᱟ᱾ ᱚᱱᱟ ᱫᱚ ᱵᱟᱭ ᱯᱚᱨᱤᱥᱠᱟᱨ ᱞᱮᱱᱟ᱾ ᱵᱟᱨᱭᱟ ᱰᱟᱴᱟ ᱛᱟᱞᱟᱨᱮ ᱥᱚᱜᱮᱭᱮᱱᱟ᱾ ᱥᱚᱜᱮᱭᱮᱱᱟ, ᱦᱮᱸ᱾ ᱚᱱᱟ ᱫᱚ ᱵᱨᱟᱥ ᱛᱮᱦᱚᱸ ᱵᱷᱟᱜᱮ ᱴᱷᱤᱠ ᱵᱟᱭ ᱩᱰᱩᱠ ᱞᱮᱱᱟ, ᱦᱮᱸ᱾ ᱟᱥᱛᱮ ᱟᱥᱛᱮ ᱯᱚᱪᱚᱱ ᱞᱮᱠᱟᱭ ᱯᱚᱪᱚᱱᱟ᱾ ᱯᱷᱮᱰ ᱥᱮᱫ ᱪᱟᱞᱟᱣ ᱪᱟᱞᱟᱣ ᱛᱮ ᱟᱫᱚ ᱦᱟᱹᱥᱩ ᱟᱨᱟᱢᱵᱷᱚᱜᱼᱟ᱾ ᱦᱟᱹᱥᱩ ᱠᱷᱩᱵ ᱫᱚᱢᱮ ᱡᱚᱱᱛᱨᱚᱱᱟ ᱟᱨᱟᱢᱵᱷᱚᱜᱼᱟ᱾ ᱱᱤᱭᱟᱹ ᱫᱚ ᱰᱟᱠᱛᱟᱨᱤ ᱵᱷᱟᱥᱟ ᱛᱮᱠᱚ ᱞᱟᱹᱭᱟ ᱰᱮᱱᱴᱟᱞ ᱠᱮᱨᱤᱥ᱾ ᱟᱵᱚ ᱦᱚᱲ ᱦᱚᱯᱚᱱ ᱛᱟᱞᱟᱨᱮ ᱧᱮᱞᱚᱜᱼᱟ, ᱰᱟᱴᱟ ᱨᱤᱸᱜᱩᱫ ᱠᱚ ᱡᱚᱢ ᱟᱠᱟᱫ ᱛᱤᱧᱟ᱾ ᱟᱪᱪᱷᱟ, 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 ᱦᱳᱭ, ᱦᱳᱭ, ᱦᱳᱭ᱾ ᱨᱤᱸᱜᱩᱫ ᱤᱭᱟᱹ ᱫᱚ ᱪᱮᱫ ᱠᱟᱱᱟ? ᱮᱠᱪᱩᱭᱮᱞᱤ ᱨᱤᱸᱜᱩᱫ ᱫᱚ ᱦᱩᱭᱩᱜ ᱠᱟᱱᱟ ᱱᱤᱭᱟᱹ ᱰᱮᱱᱴᱟᱞ ᱠᱮᱨᱤᱥ ᱜᱮ᱾ ᱰᱮᱱᱴᱟᱞ ᱠᱮᱨᱤᱥ ᱦᱩᱭᱩᱜ ᱠᱟᱱᱟ ᱚᱱᱠᱟᱱᱟᱜ ᱡᱟᱦᱟᱱᱟᱜ ᱥᱚᱜᱮᱭᱮᱱᱟ, ᱡᱚᱢᱟᱜ ᱠᱚ ᱥᱚᱜᱮ ᱛᱟᱦᱮᱸᱭᱮᱱ ᱛᱮ ᱰᱟᱴᱟ ᱫᱚ ᱯᱚᱪᱚᱱ ᱞᱮᱠᱟᱭ ᱯᱚᱪᱚᱱ ᱮᱱᱟ᱾ ᱚᱸᱰᱮ ᱫᱚ ᱢᱤᱫᱴᱟᱝ ᱦᱮᱸᱫᱮ ᱦᱮᱸᱫᱮ, ᱯᱩᱨᱟᱹ ᱦᱮᱸᱫᱮ ᱦᱮᱸᱫᱮᱜᱼᱟ ᱚᱱᱟ ᱡᱟᱭᱜᱟ ᱫᱚ᱾ ᱡᱟᱦᱟᱸ ᱨᱮ ᱟᱛᱳ ᱫᱤᱥᱚᱢ ᱨᱮ ᱡᱟᱦᱟᱸᱭ ᱫᱚᱢᱮ ᱦᱟᱹᱥᱩ ᱠᱮᱫᱮᱭᱟ, ᱩᱱ ᱫᱚ ᱡᱟᱦᱟᱸᱭ ᱚᱡᱷᱟ ᱴᱷᱮᱱᱮ ᱪᱟᱞᱟᱣ ᱮᱱᱟ, ᱪᱟᱞᱟᱣ ᱮᱱᱛᱮ ᱩᱫᱩᱜ ᱟᱫᱮᱭᱟ ᱡᱮ ᱰᱟᱴᱟ ᱦᱟᱹᱥᱩᱧ ᱠᱟᱱᱟ, ᱩᱱ ᱫᱚ ᱡᱟᱦᱟᱱᱟᱜ ᱠᱷᱟᱹᱪᱤ ᱛᱮ ᱚᱸᱰᱮ ᱠᱷᱚᱱᱟᱜ ᱢᱤᱫ ᱪᱤᱲᱠᱟᱹ ᱩᱰᱩᱝ ᱠᱮᱫ ᱛᱮ ᱩᱫᱩᱜ ᱟᱫᱮᱭᱟ, ᱱᱤᱭᱟᱹ ᱫᱚ ᱛᱮᱡᱳ ᱠᱟᱱᱟᱭ᱾ ᱠᱤᱱᱛᱩ ᱮᱠᱪᱩᱭᱮᱞᱤ ᱚᱸᱰᱮ ᱫᱚ ᱠᱳᱱᱳ ᱫᱤᱱ ᱛᱮᱡᱳ ᱵᱟᱝ ᱠᱚ ᱛᱟᱦᱮᱸ ᱫᱟᱲᱮᱭᱟᱜᱼᱟ᱾ ᱚᱱᱟ ᱫᱚ ᱢᱤᱫᱴᱟᱝ ᱠᱮᱨᱤᱥ ᱨᱮᱱᱟᱜ ᱜᱮ ᱢᱤᱫᱴᱟᱝ ᱚᱝᱥᱚ ᱠᱟᱱᱟ᱾ ᱰᱟᱠᱛᱟᱨ ᱵᱟᱹᱵᱩ ᱫᱚ ᱡᱮᱴᱩᱠᱩ ᱱᱚᱥᱴᱚ ᱟᱠᱟᱱᱟ, ᱡᱚᱛᱚᱴᱩᱠᱩ ᱠᱮᱨᱤᱡᱽ ᱦᱩᱭ ᱟᱠᱟᱱᱟ, ᱩᱱᱟᱹᱜᱴᱟ ᱜᱮ ᱥᱤᱞ ᱜᱚᱫ ᱠᱟᱜᱼᱟᱭ ᱥᱮ ᱯᱷᱤᱞᱤᱝ ᱜᱚᱫ ᱠᱟᱜᱼᱟᱭ᱾ ᱚᱱᱟ ᱡᱩᱫᱤ ᱯᱷᱤᱞᱤᱝ ᱜᱚᱫ ᱠᱟᱜᱼᱟᱭ, ᱚᱱᱟ ᱫᱚ ᱟᱫᱚ ᱵᱟᱭ ᱵᱟᱲᱦᱟᱜᱼᱟ᱾ ᱰᱟᱠᱛᱟᱨ ᱵᱟᱹᱵᱩ, ᱡᱚᱦᱟ ᱨᱮ ᱜᱷᱟᱣ ᱞᱮᱠᱟ ᱦᱚᱸ ᱢᱟᱡᱷᱮ ᱢᱟᱡᱷᱮ ᱟᱭᱢᱟ ᱦᱚᱲᱟᱜ ᱠᱚ ᱦᱩᱭ ᱵᱟᱲᱟ ᱟᱸᱡᱚᱢ ᱟᱠᱟᱱᱟ᱾ ᱵᱷᱤᱛᱨᱤ ᱯᱟᱦᱴᱟ᱾ ᱵᱷᱤᱛᱨᱤ ᱯᱟᱦᱴᱟ, ᱵᱟᱫ ᱫᱷᱟᱨᱮ ᱜᱮ᱾ ᱵᱟᱫ ᱫᱷᱟᱨᱮ ᱜᱮ᱾ ᱠᱷᱩᱵ ᱵᱟᱹᱲᱤᱡ ᱟᱡᱟᱨ᱾ ᱵᱤᱲᱤ ᱠᱚ ᱡᱟᱦᱟᱸᱭ ᱵᱚᱱ ᱧᱩᱭᱟ, ᱫᱚᱠᱛᱟ ᱠᱚ, ᱠᱷᱚᱭᱱᱤ ᱠᱚ ᱡᱟᱦᱟᱸᱭ ᱵᱚᱱ ᱫᱚᱦᱚᱭᱟ, ᱫᱤᱨᱜᱷᱚ ᱫᱤᱱ ᱫᱷᱚᱨᱮ ᱫᱚᱦᱚ ᱤᱫᱤᱭᱮᱫᱟ ᱵᱚᱱ ᱚᱸᱰᱮ ᱢᱤᱫ ᱡᱟᱭᱜᱟ ᱨᱮᱜᱮ, ᱦᱮᱸ, ᱚᱱᱟ ᱡᱟᱭᱜᱟ ᱫᱚ ᱯᱩᱨᱟᱹ ᱤᱱᱯᱷᱮᱠᱥᱚᱱᱚᱜᱼᱟ᱾ ᱯᱟᱹᱭᱞᱟᱹ ᱫᱚ ᱠᱟᱹᱴᱤᱡ ᱠᱟᱹᱴᱤᱡ ᱡᱚᱢ ᱞᱮᱠᱷᱟᱱ, ᱡᱟᱦᱟᱱᱟᱜ ᱡᱚᱢ ᱞᱮᱠᱷᱟᱱ ᱡᱷᱟᱞ ᱜᱮ ᱵᱩᱡᱷᱟᱹᱜᱼᱟ᱾ ᱟᱪᱪᱷᱟ᱾ ᱚᱱᱟ ᱫᱚ ᱟᱥᱛᱮ ᱟᱥᱛᱮ ᱯᱩᱲ ᱪᱟᱞᱟᱜᱼᱟ᱾ ᱯᱩᱲ ᱪᱟᱞᱟᱣ ᱪᱟᱞᱟᱣ ᱛᱮ ᱡᱩᱫᱤ ᱵᱟᱵᱚᱱ ᱥᱚᱪᱮᱛᱚᱱᱚᱜ ᱠᱷᱟᱱ, ᱡᱩᱫᱤ ᱵᱟᱵᱚᱱ ᱴᱨᱤᱴᱢᱮᱱᱴ ᱦᱚᱪᱚᱭ ᱠᱷᱟᱱ, ᱱᱚᱰᱮ ᱠᱷᱚᱱᱟᱜ ᱫᱚ ᱠᱮᱱᱥᱟᱨ᱾ ᱳ, ᱟᱪᱪᱷᱟ, ᱟᱪᱪᱷᱟ᱾ ᱰᱟᱠᱛᱟᱨ ᱵᱟᱹᱵᱩ, ᱢᱩᱪᱟᱹᱫ ᱨᱮ ᱟᱨ ᱢᱤᱫᱴᱟᱝ ᱟᱠᱮᱞ ᱰᱟᱴᱟ ᱡᱟᱦᱟᱸ, ᱚᱱᱟ ᱫᱚ ᱪᱮᱫ ᱠᱟᱱᱟ? ᱟᱠᱮᱞ ᱰᱟᱴᱟ ᱫᱚ ᱦᱩᱭᱩᱜ ᱠᱟᱱᱟ ᱟᱵᱚᱣᱟᱜ ᱪᱟᱹᱣᱦᱟᱹᱲᱤ ᱨᱮ, ᱵᱟᱨᱭᱟ ᱪᱟᱹᱣᱦᱟᱹᱲᱤ ᱜᱮ ᱥᱮᱥ ᱰᱟᱴᱟ ᱡᱟᱦᱟᱸ, ᱚᱱᱟ ᱠᱚ ᱞᱟᱹᱭᱟ ᱟᱠᱮᱞ ᱰᱟᱴᱟ᱾ ᱟᱠᱮᱞ ᱰᱟᱴᱟ ᱩᱰᱩᱝ ᱥᱚᱢᱚᱭ ᱦᱟᱹᱥᱩ ᱠᱚᱣᱟ, ᱠᱟᱨᱚᱱ ᱦᱩᱭᱩᱜ ᱠᱟᱱᱟ ᱚᱱᱟ ᱫᱚ ᱥᱮᱥ ᱠᱟᱞ ᱨᱮ ᱨᱟᱠᱟᱵᱼᱟ, ᱡᱮᱦᱮᱛᱩ 18 ᱠᱷᱚᱱᱟᱜ 25 ᱵᱚᱪᱷᱚᱨ ᱢᱚᱫᱽᱫᱷᱮ ᱨᱮ᱾ ᱱᱤᱭᱟᱹ ᱰᱟᱴᱟ ᱫᱚ 30 ᱵᱚᱪᱷᱚᱨ ᱨᱮᱦᱚᱸ ᱨᱟᱠᱟᱵᱼᱟ, 40 ᱵᱚᱪᱷᱚᱨ ᱨᱮᱦᱚᱸ ᱨᱟᱠᱟᱵᱼᱟ, 60 ᱵᱚᱪᱷᱚᱨ ᱨᱮᱦᱚᱸ ᱨᱟᱠᱟᱵᱼᱟ᱾ 60 ᱵᱚᱪᱷᱚᱨ ᱨᱮᱦᱚᱸ ᱨᱟᱠᱟᱵ 60 ᱫᱟᱲᱮᱭᱟᱜᱼᱟ᱾ ᱵᱚᱪᱷᱚᱨ ᱨᱮᱦᱚᱸ ᱱᱤᱭᱟᱹ ᱟᱠᱮᱞ ᱰᱟᱴᱟ ᱫᱚ ᱨᱟᱠᱟᱵᱼᱟ᱾ ᱟᱪᱪᱷᱟ᱾ ᱥᱮᱥ ᱨᱮᱱᱟᱜ ᱰᱟᱴᱟ ᱠᱟᱱᱟ, ᱮᱠᱫᱚᱢ ᱪᱟᱹᱦᱟᱹᱲᱤ ᱢᱩᱪᱟᱹᱫ ᱨᱮ᱾ ᱢᱩᱪᱟᱹᱫ ᱩᱛᱟᱹᱨ᱾ ᱡᱟᱭᱜᱟ ᱡᱮᱦᱮᱛᱩ ᱵᱟᱭ ᱧᱟᱢᱟ, ᱩᱱᱤ ᱫᱚ ᱩᱰᱩᱝ ᱦᱩᱭᱩᱜ ᱛᱟᱭᱟ᱾ ᱦᱮᱸ, ᱦᱮᱸ, ᱦᱮᱸ᱾ ᱠᱚᱪᱮ ᱠᱟᱛᱮ ᱨᱮᱦᱚᱸ, ᱡᱟᱦᱟᱸ ᱞᱮᱠᱟ ᱛᱮᱜᱮ ᱩᱰᱩᱝ ᱨᱮᱱᱟᱜ ᱮ ᱪᱮᱥᱴᱟᱭᱟ᱾ ᱚᱱᱟ ᱠᱷᱟᱹᱛᱤᱨ ᱜᱮ ᱦᱟᱹᱥᱩ, ᱵᱟᱹᱲᱛᱤ, ᱵᱟᱹᱲᱛᱤ ᱜᱮ ᱦᱟᱹᱥᱩ ᱵᱩᱡᱷᱟᱹᱜᱼᱟ᱾ ᱵᱟᱹᱲᱛᱤ ᱦᱟᱹᱥᱩ᱾ ᱩᱱ ᱥᱚᱢᱚᱭ ᱫᱚ ᱩᱱᱤ ᱫᱚ ᱨᱟᱱ ᱡᱚᱢ ᱞᱮᱠᱷᱟᱱ ᱜᱮ ᱚᱱᱟ ᱫᱚ ᱥᱟᱨᱟᱜᱼᱟ᱾ ᱰᱟᱠᱛᱟᱨ ᱵᱟᱹᱵᱩ, ᱦᱩᱭᱩᱜᱼᱟ ᱰᱟᱴᱟ ᱛᱩᱫ ᱜᱤᱰᱤ ᱛᱮ ᱡᱟᱦᱟᱱᱟᱜ ᱠᱷᱚᱛᱤ ᱦᱩᱭ ᱫᱟᱲᱮᱭᱟᱜᱼᱟ? ᱡᱟᱦᱟᱸᱭ ᱰᱟᱴᱟᱭ ᱨᱟᱠᱟᱵ ᱟᱠᱟᱫᱟ, ᱰᱟᱴᱟ ᱨᱟᱠᱟᱵ ᱯᱚᱨᱮ ᱡᱟᱦᱟᱸ ᱡᱟᱭᱜᱟ ᱨᱮ ᱰᱟᱴᱟ ᱩᱯᱲᱟᱹᱣ ᱦᱩᱭ ᱠᱟᱱᱟ, ᱚᱱᱟ ᱡᱟᱭᱜᱟ ᱫᱚ ᱠᱷᱟᱹᱞᱤ ᱢᱮᱱᱟᱜᱼᱟ᱾ 1 ᱥᱮᱨᱢᱟ, 2 ᱥᱮᱨᱢᱟ, 3 ᱥᱮᱨᱢᱟ ᱨᱮᱫᱚ ᱵᱟᱭ ᱵᱩᱡᱽ ᱧᱟᱢᱟ᱾ ᱟᱪᱪᱷᱟ᱾ ᱡᱚᱠᱷᱚᱱ 7-8 ᱵᱚᱪᱷᱚᱨ ᱦᱩᱭᱩᱜᱼᱟ, ᱩᱱ ᱫᱚ ᱧᱮᱞᱚᱜᱼᱟ ᱚᱱᱟ ᱠᱷᱟᱹᱞᱤ ᱯᱟᱥᱮ ᱨᱮᱱᱟᱜ ᱡᱟᱦᱟᱸ ᱰᱟᱴᱟ, ᱚᱱᱟ ᱵᱟᱨᱭᱟ ᱰᱟᱴᱟ ᱠᱷᱟᱹᱞᱤ ᱡᱟᱭᱜᱟ ᱥᱮᱫ ᱦᱤᱞᱚᱜ ᱠᱟᱱᱟ᱾ ᱟᱨ ᱞᱟᱛᱟᱨ ᱪᱟᱹᱣᱦᱟᱹᱲᱤ ᱨᱮᱱᱟᱜ ᱡᱩᱫᱤ ᱰᱟᱴᱟ ᱨᱟᱠᱟᱵ ᱦᱩᱭᱩᱜᱼᱟ, ᱚᱱᱟ ᱥᱚᱸᱜᱮ ᱡᱟᱦᱟᱸ ᱪᱮᱛᱟᱱ ᱪᱟᱹᱣᱦᱟᱹᱲᱤ ᱨᱮ ᱰᱟᱴᱟ ᱮᱴᱟᱪ ᱛᱟᱦᱮᱱᱟ, ᱦᱮᱸ, ᱦᱮᱸ᱾ ᱚᱱᱟ ᱟᱬᱜᱚ ᱦᱤᱡᱩᱜ ᱠᱟᱱᱟ᱾ ᱰᱟᱴᱟ ᱨᱟᱠᱟᱵ ᱥᱟᱶᱛᱮ 3 ᱥᱚᱯᱛᱟ ᱢᱚᱫᱽᱫᱷᱮ ᱨᱮᱜᱮ ᱡᱮᱱᱚ ᱚᱵᱚᱥᱥᱳᱭ ᱰᱟᱴᱟ ᱛᱚᱞ ᱫᱚᱨᱠᱟᱨ᱾ ᱰᱟᱴᱟ ᱵᱟᱠᱷᱨᱟᱛᱮ, ᱰᱟᱴᱟ ᱨᱮᱱᱟᱜ ᱨᱳᱜᱽ ᱟᱡᱟᱨ ᱟᱨ ᱚᱱᱟ ᱠᱚ ᱚᱠᱟ ᱞᱮᱠᱟ ᱠᱟᱛᱮ ᱴᱮᱠᱟᱣ ᱫᱟᱨᱟᱢ ᱜᱟᱱᱚᱜᱼᱟ, ᱱᱚᱣᱟ ᱵᱟᱠᱷᱨᱟᱛᱮ ᱰᱟᱠᱛᱟᱨ ᱫᱷᱚᱱᱚᱱᱡᱚᱭ ᱦᱟᱸᱥᱫᱟ ᱟᱹᱰᱤ ᱢᱚᱡᱽ ᱫᱤᱥ ᱦᱩᱫᱤᱥᱮ ᱮᱢᱟᱫ ᱵᱚᱱᱟ᱾ ᱰᱟᱠᱛᱟᱨ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱟᱭᱢᱟ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱰᱟᱴᱟ ᱨᱮᱭᱟᱜ ᱨᱳᱜᱽ ᱟᱡᱟᱨ ᱟᱨ ᱚᱱᱟ ᱠᱚ ᱴᱮᱠᱟᱣ ᱫᱟᱨᱟᱢ ᱵᱟᱵᱚᱫ ᱰᱟᱠᱛᱟᱨ ᱫᱷᱚᱱᱚᱱᱡᱚᱭ ᱦᱟᱸᱥᱫᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱨᱟᱵᱚᱱ ᱵᱟᱥᱠᱮ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱨ ᱨᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ MDT ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱷᱮ ᱢᱤᱫ ᱰᱳᱡᱽ MDT ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱲᱟᱣᱮᱫ ᱠᱟᱱ ᱢᱤᱫ ᱢᱩᱰᱨᱩᱡ ᱨᱩᱜᱤ ᱴᱷᱮᱱ ᱠᱷᱚᱱ ᱢᱩᱰᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱪᱟᱸᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱪᱟᱸᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱪᱟᱸᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱪᱟᱸᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾